ᱪᱮᱫ ᱤᱛᱤᱦᱟᱥ ᱨᱮ ᱪᱮᱫ ᱞᱮᱠᱟ ᱢᱟᱱᱮ ᱱᱟᱦᱟᱪᱟᱨ ᱵᱟᱲᱟ ᱟᱠᱟᱫ ᱵᱚᱱᱟ ᱠᱚ, ᱟᱨ ᱢᱟᱱᱮ ᱟᱠᱚ ᱜᱮ ᱢᱟᱱᱮ ᱡᱚᱛᱚᱣᱟᱜ ᱥᱮᱠᱴᱟᱨ ᱠᱚ ᱟᱨ ᱡᱟᱦᱟᱱᱟᱜ ᱚᱯᱚᱨᱪᱩᱱᱤᱴᱤ ᱠᱚᱨᱮ ᱠᱚ ᱢᱟᱲᱟᱝ ᱥᱮᱫ ᱠᱚᱨᱮ ᱠᱚ ᱚᱱᱟ ᱥᱟᱶᱛᱮ ᱟᱨᱚ ᱠᱚ ᱠᱷᱚᱡᱚᱜ ᱠᱟᱱᱟ ᱡᱮ ᱱᱩᱠᱩᱣᱟᱜ ᱥᱟᱝᱵᱤᱫᱷᱟᱱᱤᱠ ᱚᱫᱷᱤᱠᱟᱨ ᱡᱚᱛᱚ ᱪᱟᱵᱟᱜ ᱢᱟ, ᱟᱨᱚ ᱟᱞᱮ ᱡᱟᱸᱜᱟ ᱞᱟᱛᱟᱨ ᱨᱮᱠᱚ ᱛᱟᱦᱮᱱ ᱢᱟ᱾ ᱞᱟᱦᱟᱛᱮ ᱡᱮᱞᱮᱠᱟ ᱞᱮ ᱥᱟᱥᱚᱱ ᱥᱳᱥᱚᱱᱮᱫ ᱠᱚ ᱛᱟᱦᱮᱱᱟ, ᱡᱟᱦᱟᱸ ᱞᱮᱠᱟ ᱞᱮ ᱞᱟᱦᱟ ᱛᱮᱞᱮ ᱚᱛᱛᱟᱪᱟᱨᱮᱫ ᱠᱚ ᱛᱟᱦᱮᱱᱟ, ᱱᱤᱛᱚᱜ ᱦᱚᱸ ᱚᱱᱠᱟ ᱞᱮ ᱚᱛᱛᱟᱪᱟᱨ 20 ᱥᱟᱞ ᱫᱷᱟᱹᱨᱤᱡ ᱵᱤᱱ ᱥᱤᱠᱲᱤ ᱵᱤᱱ ᱛᱚᱞ ᱟᱛᱮ ᱵᱤᱱ ᱫᱚᱦᱚ ᱠᱟᱭᱟ, ᱟᱨ ᱥᱚᱸᱜᱮ ᱥᱚᱸᱜᱮ ᱛᱮ ᱢᱟᱱᱮ ᱴᱟᱴᱠᱟ ᱵᱤᱱ ᱢᱮᱛᱟᱭᱟ ᱡᱮ, "ᱢᱟ ᱫᱟᱹᱲ ᱢᱮ, ᱩᱱᱠᱩ ᱡᱟᱦᱟᱸ ᱠᱚ ᱫᱟᱹᱲᱮᱜᱼᱟ ᱠᱚ ᱚᱱᱟ ᱨᱮᱥ ᱨᱮ, ᱩᱱᱠᱩ ᱥᱟᱞᱟᱜ ᱫᱟᱹᱲ ᱢᱮ᱾" ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧ ᱱᱚᱣᱟ ᱵᱷᱤᱰᱤᱭᱳ ᱨᱮ ᱟᱵᱚ ᱥᱟᱶᱛᱮ ᱡᱚᱯᱲᱟᱣ ᱨᱮ ᱢᱮᱱᱟᱭᱟ ᱡᱤᱜᱽᱜᱟᱥᱩ ᱜᱚᱢᱠᱮ᱾ ᱯᱩᱭᱞᱩ ᱨᱮ ᱡᱤᱜᱽᱜᱟᱥᱩ ᱜᱚᱢᱠᱮ, ᱱᱚᱣᱟ ᱪᱮᱱᱮᱞ ᱯᱟᱦᱴᱟ ᱠᱷᱚᱱ ᱡᱚᱦᱟᱨ ᱟᱨ ᱥᱟᱹᱜᱩᱱ ᱫᱟᱨᱟᱢ᱾ ᱡᱚᱦᱟᱨ ᱜᱮ ᱥᱚᱧᱡᱚᱭ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱟᱨ ᱡᱚᱛᱚ ᱧᱮᱧᱮᱞᱤᱧ ᱵᱚᱭᱦᱟ ᱢᱤᱥᱤ ᱠᱚ ᱟᱹᱰᱤ ᱟᱹᱰᱤ ᱥᱟᱹᱜᱩᱱ ᱡᱚᱦᱟᱨ, ᱟᱨ ᱱᱚᱰᱮ ᱱᱮᱣᱛᱟ ᱞᱟᱹᱜᱤᱫ ᱟᱹᱰᱤ ᱟᱹᱰᱤ ᱥᱟᱨᱦᱟᱣ᱾ ᱦᱳᱭ, ᱟᱹᱰᱤ ᱟᱭᱢᱟ ᱥᱟᱨᱦᱟᱣ ᱜᱮ ᱜᱚᱢᱠᱮ᱾ ᱟᱨ ᱛᱮᱦᱮᱧᱟᱜ ᱡᱟᱦᱟᱸ ᱜᱟᱯᱟᱞᱢᱟᱨᱟᱣᱟᱜ ᱴᱚᱯᱤᱠ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱨᱤᱡᱟᱨᱵᱷᱮᱥᱚᱱ ᱵᱟᱨᱮᱛᱮ᱾ ᱟᱨ ᱱᱤᱛᱚᱜ ᱡᱮᱞᱮᱠᱟ ᱧᱮᱞᱚᱜ ᱠᱟᱱᱟ, ᱡᱟᱦᱟᱸᱭ ᱥᱚᱵᱚᱨᱱᱚ ᱠᱟᱱᱟ ᱠᱚ, ᱡᱮᱱᱟᱨᱮᱞ ᱠᱟᱱᱟ ᱠᱚ, ᱩᱱᱠᱩ ᱟᱹᱰᱤ ᱜᱟᱱ ᱜᱮ ᱦᱟᱸᱜ ᱱᱤᱛᱚᱜ ᱟᱹᱰᱤ ᱡᱳᱨᱥᱳᱨ ᱠᱚ ᱯᱨᱚᱴᱮᱥᱴ ᱠᱚ ᱫᱷᱩᱨᱟᱹᱣ ᱠᱟᱱᱟ ᱱᱚᱣᱟ ᱨᱤᱡᱟᱨᱵᱷᱮᱥᱚᱱ ᱪᱟᱵᱟ ᱞᱟᱹᱜᱤᱫ ᱛᱮ᱾ ᱛᱚ ᱱᱚᱣᱟ ᱠᱚ ᱵᱤᱥᱚᱭ ᱛᱮᱜᱮ ᱵᱚᱱ ᱨᱚᱯᱚᱲᱟ᱾ ᱛᱚ ᱡᱤᱜᱽᱜᱟᱥᱩ ᱜᱚᱢᱠᱮ, ᱱᱩᱠᱩ ᱱᱚᱣᱟ ᱡᱟᱦᱟᱸ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱠᱚ ᱢᱮᱱ ᱮᱫᱟ, ᱛᱚ ᱱᱩᱠᱩᱣᱟᱜ ᱩᱫᱽᱫᱮᱥᱥᱚ ᱫᱚ ᱟᱥᱚᱞᱮ ᱪᱮᱫ ᱠᱟᱱᱟ? ᱢᱟᱱᱮ ᱪᱮᱫᱟᱜ ᱱᱚᱣᱟ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱠᱚ ᱢᱮᱱ ᱦᱚᱪᱚᱭᱮᱫᱟ? ᱜᱚᱢᱠᱮ, ᱱᱚᱣᱟ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱡᱟᱦᱟᱸ ᱠᱚᱠᱚ ᱢᱮᱱᱮᱜᱼᱟ ᱠᱚ, ᱦᱟᱱᱠᱩ ᱠᱚ, ᱡᱟᱦᱟᱸ ᱞᱮᱠᱟ ᱥᱚᱵᱚᱨᱱᱚ ᱠᱚ ᱢᱮᱛᱟ ᱠᱚᱣᱟ, ᱪᱮ ᱵᱟᱠᱷᱟᱱ ᱥᱳ ᱠᱚᱞᱰ ᱟᱯᱟᱨ ᱠᱟᱥᱴ, ᱪᱮ ᱵᱟᱠᱷᱟᱱ ᱥᱳ ᱠᱚᱞᱰ ᱛᱟᱛᱷᱟᱠᱟᱛᱷᱤᱛ ᱩᱸᱪᱤ ᱡᱟᱹᱛᱤ, ᱪᱮᱛᱟᱱ ᱡᱟᱹᱛᱤ ᱵᱚᱱ ᱢᱮᱛᱟ ᱠᱚᱣᱟ᱾ ᱱᱩᱠᱩᱣᱟᱜ ᱠᱟᱛᱷᱟ ᱫᱚ ᱱᱚᱣᱟ ᱞᱟᱹᱜᱤᱫ ᱠᱟᱱ ᱜᱮᱭᱟ, ᱪᱮ ᱡᱟᱦᱟᱸ ᱞᱮᱠᱟ ᱵᱚᱱ ᱵᱟᱰᱟᱭᱟ ᱪᱮ ᱟᱵᱚᱣᱟᱜ ᱤᱛᱤᱦᱟᱥ ᱨᱮ ᱪᱮᱫ ᱞᱮᱠᱟ ᱢᱟᱱᱮ ᱱᱟᱦᱟᱪᱟᱨ ᱵᱟᱲᱟ ᱟᱠᱟᱫ ᱵᱚᱱᱟ ᱠᱚ, ᱟᱨ ᱢᱟᱱᱮ ᱟᱠᱚ ᱜᱮ ᱢᱟᱱᱮ ᱡᱚᱛᱚᱣᱟᱜ ᱥᱮᱠᱴᱟᱨ ᱠᱚ ᱟᱨ ᱡᱟᱦᱟᱱᱟᱜ ᱚᱯᱚᱨᱪᱩᱱᱤᱴᱤ ᱠᱚᱨᱮ ᱠᱚ ᱢᱟᱲᱟᱝ ᱥᱮᱫ ᱠᱚᱨᱮ ᱠᱚ ᱢᱮᱱᱟᱜ ᱠᱚᱣᱟ ᱠᱚ᱾ ᱮᱱᱠᱷᱟᱱ ᱟᱵᱚ ᱨᱤᱱ ᱦᱚᱲ ᱢᱟ ᱵᱟᱠᱚ ᱧᱟᱢ ᱟᱠᱟᱫ ᱚᱱᱟ ᱚᱵᱥᱚᱨ ᱠᱚ, ᱚᱱᱟ ᱚᱵᱥᱚᱨ ᱠᱚ ᱵᱟᱠᱚ ᱧᱟᱢ ᱟᱠᱟᱫ ᱠᱚ᱾ ᱮᱱᱠᱷᱟᱱ ᱩᱱᱠᱩ ᱫᱚ ᱪᱮᱫ ᱠᱚ ᱠᱷᱚᱡᱚᱜ ᱠᱟᱱᱟ? ᱩᱱᱠᱩ ᱫᱚᱠᱚ ᱠᱷᱚᱡᱚᱜ ᱠᱟᱱᱟ ᱪᱮ ᱟᱵᱚ ᱫᱚ ᱚᱱᱟ ᱚᱵᱥᱚᱨ ᱵᱟᱵᱚ ᱧᱟᱢ ᱢᱟᱵᱚ, ᱚᱱᱟ ᱞᱟᱹᱜᱤᱫ ᱠᱚ ᱠᱷᱚᱡᱚᱜ ᱠᱟᱱᱟ, ᱟᱨ ᱚᱱᱟ ᱛᱤᱥ ᱦᱚᱸ ᱵᱟᱵᱚ ᱧᱟᱢ ᱢᱟ᱾ ᱟᱨ ᱟᱠᱚ ᱜᱮ ᱟᱠᱚᱣᱟᱜ ᱥᱚᱢᱟᱡᱽ ᱵᱷᱤᱛᱤᱨ ᱨᱮᱜᱮ ᱢᱤᱫᱴᱟᱝ ᱟᱠᱚᱣᱟᱜ ᱤᱭᱟᱹ, ᱟᱠᱚᱣᱟᱜ ᱢᱟᱱᱮ ᱚᱣᱫᱟ ᱛᱟᱦᱮᱱ ᱢᱟ ᱥᱮ, ᱚᱱᱟ ᱛᱟᱦᱮᱱ ᱞᱟᱹᱜᱤᱫ ᱠᱚ ᱠᱷᱚᱡᱚᱜ ᱠᱟᱱᱟ ᱢᱮᱱ ᱡᱤᱱᱤᱥ ᱫᱚ᱾ ᱟᱨ ᱡᱟᱦᱟᱸ ᱞᱮᱠᱟ ᱵᱤᱱ ᱢᱮᱛᱟ ᱠᱚᱣᱟ, ᱡᱟᱦᱟᱸ ᱢᱤᱫ ᱵᱟᱨ ᱫᱷᱟᱣ ᱪᱮ ᱟᱵᱮ ᱚᱱᱟ ᱵᱷᱮᱫ ᱵᱷᱟᱣ ᱪᱮ ᱵᱟᱠᱷᱟᱱ ᱡᱟᱹᱛᱤᱵᱟᱫ ᱪᱮ ᱵᱟᱠᱷᱟᱱ ᱟᱯᱱᱟᱨ ᱫᱚ ᱤᱧ ᱫᱚ ᱪᱮᱛᱟᱱ ᱡᱟᱹᱛᱤ ᱠᱟᱹᱱᱟᱹᱧ, ᱩᱱᱤ ᱫᱚ ᱞᱟᱛᱟᱨ ᱡᱟᱹᱛᱤ ᱠᱟᱹᱱᱟᱹᱧ, ᱚᱱᱟ ᱢᱮᱱ ᱫᱚ ᱵᱟᱹᱜᱤᱭᱟᱯᱮ ᱥᱮ ᱵᱟᱝᱟ, ᱮᱱᱠᱷᱟᱱ ᱫᱚ ᱚᱱᱟ ᱨᱮᱫᱚ ᱵᱟᱠᱚ ᱨᱮᱵᱮᱱᱟ᱾ ᱮᱱᱠᱷᱟᱱ ᱱᱚᱣᱟ ᱵᱟᱠᱚ ᱨᱮᱵᱮᱱ ᱢᱮᱱ ᱛᱮᱜᱮ ᱱᱚᱣᱟ ᱛᱟᱠᱚ ᱟᱠᱚᱣᱟᱜ ᱦᱚᱸ ᱢᱤᱫᱴᱟᱝ ᱜᱮᱡᱽᱨᱟ ᱠᱟᱱᱟ ᱛᱟᱠᱚ, ᱪᱮ ᱢᱟᱱᱮ ᱟᱞᱮ ᱫᱚ ᱵᱟᱞᱮ ᱟᱲᱟᱜᱟᱞᱮ, ᱢᱟᱱᱮ ᱟᱞᱮ ᱫᱚ ᱚᱱᱟ ᱵᱤᱨᱳᱫᱷ ᱟᱞᱮ ᱡᱟᱦᱟᱸ ᱨᱤᱡᱟᱨᱵᱷᱮᱥᱚᱱ ᱢᱮᱱᱟᱜᱼᱟ, ᱱᱚᱣᱟ ᱠᱟᱛᱷᱟ ᱠᱟᱱᱟ ᱜᱚᱢᱠᱮ᱾ ᱦᱳᱭ, ᱦᱳᱭ᱾ ᱟᱨ ᱜᱚᱢᱠᱮ, ᱱᱚᱰᱮ ᱱᱩᱠᱩᱣᱟᱜ ᱱᱚᱣᱟ ᱩᱫᱽᱫᱮᱥᱥᱚ ᱦᱚᱸ ᱵᱟᱝ ᱵᱩᱡᱷᱟᱹᱜ ᱠᱟᱱᱟ ᱡᱮ ᱵᱟᱝᱢᱟ ᱱᱩᱠᱩ ᱫᱚ ᱮᱠᱷᱮᱱ ᱨᱤᱡᱟᱨᱵᱷᱮᱥᱚᱱ ᱪᱟᱵᱟ ᱨᱮᱫᱚ ᱵᱟᱹᱱᱩᱜ ᱠᱚᱣᱟ, ᱱᱩᱠᱩ ᱫᱚ ᱟᱵᱚ ᱠᱚ ᱟᱨᱚ ᱚᱱᱟ ᱞᱟᱛᱟᱨ ᱫᱚᱦᱚ ᱞᱟᱹᱜᱤᱫ ᱛᱮ, ᱮᱠ ᱛᱚ ᱞᱟᱛᱟᱨ ᱨᱮᱠᱚ ᱫᱚᱦᱚ ᱟᱠᱟᱫ ᱵᱚᱱᱟ, ᱚᱱᱟ ᱥᱟᱶᱛᱮ ᱟᱨᱚ ᱠᱚ ᱠᱷᱚᱡᱚᱜ ᱠᱟᱱᱟ ᱡᱮ ᱱᱩᱠᱩᱣᱟᱜ ᱥᱟᱝᱵᱤᱫᱷᱟᱱᱤᱠ ᱚᱫᱷᱤᱠᱟᱨ ᱡᱚᱛᱚ ᱪᱟᱵᱟᱜ ᱢᱟ, ᱟᱨᱚ ᱟᱞᱮ ᱡᱟᱸᱜᱟ ᱞᱟᱛᱟᱨ ᱨᱮᱠᱚ ᱛᱟᱦᱮᱱ ᱢᱟ, ᱞᱟᱦᱟᱛᱮ ᱡᱮᱞᱮᱠᱟ ᱞᱮ ᱥᱟᱥᱚᱱᱮᱫ ᱠᱚ ᱛᱟᱦᱮᱱᱟ, ᱡᱟᱦᱟᱸ ᱞᱮᱠᱟ ᱞᱮ ᱞᱟᱦᱟ ᱛᱮᱞᱮ ᱚᱛᱛᱟᱪᱟᱨᱮᱫ ᱠᱚ ᱛᱟᱦᱮᱱᱟ, ᱱᱤᱛᱚᱜ ᱦᱚᱸ ᱚᱱᱠᱟ ᱞᱮ ᱚᱛᱛᱟᱪᱟᱨ ᱠᱚᱢᱟ᱾ ᱚᱱᱠᱟ ᱜᱮ ᱜᱚᱢᱠᱮ, ᱱᱩᱠᱩ ᱫᱚ ᱢᱟᱱᱮ ᱠᱟᱹᱴᱤᱡ ᱪᱩᱞᱩᱝ ᱦᱚᱸ ᱤᱭᱟᱹ ᱛᱟᱠᱚ, ᱥᱚᱨᱚᱢ ᱫᱷᱚᱨᱚᱢ ᱛᱚ ᱵᱟᱹᱱᱩᱜᱼᱟ ᱛᱟᱠᱚ᱾ ᱪᱮᱠᱟᱛᱮ ᱟᱵᱚ ᱵᱚ ᱡᱟᱦᱟᱸ ᱞᱮᱠᱟ ᱵᱚᱱ ᱟᱹᱰᱤ ᱤᱭᱟᱹ ᱞᱮᱠᱟ ᱵᱚᱱ ᱩᱭᱦᱟᱹᱨᱟ ᱪᱮ ᱟᱵᱚᱣᱟᱜ ᱵᱷᱟᱨᱚᱛ ᱫᱤᱥᱚᱢ ᱵᱟᱨᱮᱛᱮ ᱪᱮ ᱢᱟᱲᱟᱝ ᱥᱮᱫ ᱵᱚᱱ ᱪᱟᱞᱟᱜ ᱢᱟ ᱢᱮᱱᱛᱮ ᱞᱟᱦᱟᱜ ᱢᱟᱵᱚ, ᱟᱠᱚ ᱫᱚ ᱩᱱᱟᱹᱜ ᱚᱱᱠᱟ ᱫᱚ ᱵᱟᱠᱚ ᱩᱭᱦᱟᱹᱨᱟ᱾ ᱟᱠᱚ ᱫᱚ ᱠᱷᱟᱹᱞᱤ ᱠᱚ ᱩᱭᱦᱟᱹᱨᱟ ᱪᱮ ᱤᱧ ᱵᱷᱟᱨᱚᱛ ᱫᱤᱥᱚᱢ ᱨᱮ ᱪᱮᱫ ᱞᱮᱠᱟ ᱤᱧ ᱤᱧᱟᱹᱜ ᱢᱟᱱᱮ ᱥᱚᱢᱟᱡᱽ ᱨᱮ ᱤᱡᱽᱡᱚᱛ ᱥᱚᱢᱟᱱ ᱞᱮᱠᱟ ᱛᱟᱦᱮᱱ ᱢᱟ, ᱪᱮᱛᱟᱱ ᱞᱮᱠᱟ ᱧᱮᱞᱚᱜ ᱢᱟᱹᱧ, ᱦᱮᱸ ᱥᱮ? ᱚᱱᱟ ᱞᱟᱹᱜᱤᱫ ᱠᱚ ᱥᱚᱠᱛᱚ ᱠᱚ ᱪᱮᱥᱴᱟᱭᱟ ᱱᱩᱠᱩᱣᱟᱜ ᱩᱭᱦᱟᱹᱨ ᱫᱚ, ᱦᱮᱸ ᱥᱮ? ᱟᱨ ᱚᱱᱟ ᱵᱮᱱᱟᱣ ᱠᱟᱛᱮᱫ ᱪᱮᱫ ᱮᱢ ᱧᱟᱢᱟ? ᱢᱟᱱᱮ ᱟᱵᱚ ᱵᱷᱟᱨᱚᱛ ᱫᱤᱥᱚᱢ ᱩᱱᱟᱹᱜ ᱢᱟᱱᱮ ᱱᱤᱛᱚᱜ ᱯᱨᱚᱵᱞᱮᱢ ᱨᱮ ᱢᱮᱱᱟᱜ ᱠᱚᱣᱟ, ᱢᱟᱱᱮ ᱮᱢᱯᱞᱚᱭᱢᱮᱱᱴ, ᱨᱳᱡᱽᱜᱟᱨ ᱠᱚ ᱵᱟᱹᱱᱩᱜᱼᱟ, ᱟᱨ ᱦᱟᱥᱯᱟᱛᱟᱞ ᱠᱚ ᱪᱮ ᱵᱟᱠᱷᱟᱱ ᱥᱚᱲᱚᱠ ᱠᱚ ᱵᱟᱭ ᱵᱮᱥᱛᱮ ᱵᱟᱹᱱᱩᱜᱼᱟ, ᱚᱱᱟ ᱞᱟᱹᱜᱤᱫ ᱫᱚ ᱵᱟᱠᱚ ᱩᱭᱦᱟᱹᱨᱟ᱾ ᱟᱠᱚᱣᱟᱜ ᱢᱟᱱᱮ ᱩᱱᱟᱹᱜ ᱢᱟᱱᱮ ᱤᱭᱟᱹ ᱠᱟᱱᱟ ᱛᱟᱠᱚ, ᱞᱟᱡᱟᱣ ᱦᱚᱸ ᱵᱟᱹᱱᱩᱜᱼᱟ ᱛᱟᱠᱚ, ᱡᱮ ᱢᱟᱱᱮ ᱟᱠᱚ ᱫᱚ ᱚᱱᱟ ᱠᱚᱫᱚ ᱵᱟᱠᱚ ᱩᱠᱷᱲᱟᱹᱣᱚᱜ ᱠᱟᱱᱟ᱾ ᱟᱠᱚ ᱫᱚ ᱚᱱᱟ ᱠᱚ ᱧᱮᱞᱮᱜᱼᱟ ᱡᱮ ᱱᱚᱣᱟ ᱥᱚᱢᱟᱡᱽ ᱨᱮᱱᱟᱜ ᱡᱟᱦᱟᱸ ᱵᱮᱵᱚᱥᱛᱷᱟ ᱢᱮᱱᱟᱜ, ᱚᱸᱰᱮ ᱪᱮᱛᱟᱱ ᱨᱮᱵᱚᱱ ᱧᱮᱞᱚᱜ ᱢᱟ, ᱠᱷᱟᱹᱞᱤ ᱢᱟᱱᱮ ᱟᱢᱟᱜ ᱡᱟᱦᱟᱸ ᱤᱡᱽᱡᱚᱛ ᱥᱚᱢᱢᱟᱱ ᱞᱮᱠᱟ ᱵᱚ ᱢᱮᱱᱟ, ᱪᱮ ᱵᱟᱠᱷᱟᱱ ᱟᱡᱟᱜ ᱢᱟᱱᱮ ᱠᱷᱳᱠᱷᱞᱟ ᱤᱭᱟᱹ, ᱢᱟᱱᱮ ᱜᱚᱨᱵ, ᱦᱮᱸ ᱥᱮ, ᱚᱱᱠᱟ ᱞᱮᱠᱟ ᱠᱚ ᱩᱭᱦᱟᱹᱨᱟ᱾ ᱟᱨ ᱚᱱᱟ ᱟᱛᱮᱫ ᱜᱮ ᱟᱞᱮᱭᱟᱜ ᱢᱟᱱᱮ ᱟᱵᱚᱣᱟᱜ ᱚᱱᱟ ᱠᱚᱠᱚ ᱵᱤᱨᱳᱫᱷᱮᱜᱼᱟ ᱱᱩᱠᱩᱣᱟᱜ ᱫᱚ, ᱢᱟᱱᱮ ᱞᱟᱡᱟᱣ ᱦᱚᱸ ᱵᱟᱹᱱᱩᱜᱼᱟ ᱛᱟᱠᱚ ᱜᱚᱢᱠᱮ, ᱱᱚᱣᱟ ᱠᱟᱛᱷᱟ ᱠᱟᱱᱟ᱾ ᱦᱳᱭ, ᱦᱳᱭ᱾ ᱟᱨ ᱜᱚᱝᱠᱮ, ᱱᱚᱰᱮ ᱢᱤᱫᱴᱮᱱ ᱟᱵᱚ ᱦᱚᱸ ᱱᱟᱥᱮᱱᱟᱜ ᱧᱮᱞ ᱨᱮᱱᱟᱜ ᱢᱮᱱᱟᱜᱼᱟ᱾ ᱟᱪᱪᱷᱟ, ᱡᱚᱠᱷᱚᱱ ᱜᱮ ᱱᱚᱣᱟ ᱨᱤᱡᱟᱨᱵᱷᱮᱥᱚᱱ ᱪᱟᱵᱟ ᱨᱮᱱᱟᱜ ᱠᱟᱛᱷᱟ ᱨᱟᱠᱟᱵ ᱮᱱᱟ, ᱩᱱ ᱥᱚᱢᱚᱭ ᱜᱮ ᱧᱮᱞ ᱠᱚᱯᱮ ᱱᱩᱠᱩ ᱛᱤᱱᱟᱹᱜ ᱪᱟᱲ ᱠᱚ ᱡᱩᱢᱤᱫ ᱜᱚᱫ ᱮᱱᱟ᱾ ᱦᱮᱸ, ᱱᱩᱠᱩ ᱠᱚᱭᱮᱠ ᱯᱟᱨᱥᱮᱱᱴ ᱦᱚᱲ ᱢᱮᱱᱟᱜ ᱠᱚᱣᱟ, ᱢᱮᱱᱠᱷᱟᱱ ᱡᱩᱢᱤᱫ ᱧᱮᱞ ᱛᱟᱠᱚ ᱵᱮᱱ᱾ ᱟᱨ ᱟᱵᱚ 70% ᱢᱮᱱᱟᱜ ᱵᱚᱱᱟ, ᱚᱱᱟ ᱠᱷᱚᱱ ᱪᱮᱛᱟᱱ, ᱚᱛᱷᱚᱪᱚ ᱟᱵᱚᱣᱟᱜ ᱡᱩᱢᱤᱫ ᱚᱱᱠᱟ ᱵᱟᱹᱱᱩᱜᱼᱟ᱾ ᱛᱚ ᱪᱮᱫ ᱵᱮᱱ ᱢᱮᱱᱟ ᱱᱚᱣᱟ ᱪᱮᱛᱟᱱ ᱨᱮ? ᱜᱚᱝᱠᱮ, ᱱᱩᱠᱩᱣᱟᱜ ᱫᱚ ᱡᱩᱢᱤᱫ ᱫᱚ ᱵᱟᱝ ᱠᱟᱱᱟ᱾ ᱡᱟᱦᱟᱸ ᱞᱮᱠᱟ ᱵᱚᱱ ᱢᱮᱱᱟ ᱥᱮ ᱡᱩᱢᱤᱫ ᱠᱟᱱᱟ ᱠᱚ ᱩᱱᱠᱩ ᱫᱚ, ᱵᱟᱝ ᱜᱚᱝᱠᱮ, ᱩᱱᱠᱩ ᱫᱚ ᱵᱟᱠᱚ ᱡᱩᱢᱤᱫᱟ᱾ ᱩᱱᱠᱩᱣᱟᱜ ᱫᱚ ᱪᱮᱫ ᱡᱩᱢᱤᱫ ᱢᱮᱱᱟᱜᱼᱟ, ᱚᱱᱟ ᱞᱤᱧ ᱞᱟᱹᱭ ᱟᱹᱵᱤᱱᱟ᱾ ᱡᱩᱢᱤᱫ ᱫᱚ ᱛᱟᱠᱚᱣᱟᱜ ᱠᱟᱱᱟ ᱢᱤᱫᱴᱟᱝ ᱮᱫᱽᱨᱮ, ᱟᱠᱚᱣᱟᱜ ᱢᱤᱫᱴᱟᱝ ᱦᱤᱥᱟᱹ ᱥᱩᱭᱟᱹ ᱞᱮᱠᱟᱱᱟᱜ ᱡᱟᱦᱟᱸ ᱮᱫᱽᱨᱮ ᱢᱮᱱᱟᱜᱼᱟ ᱥᱮ, ᱚᱱᱟ ᱮᱫᱽᱨᱮ ᱛᱟᱠᱚ ᱡᱚᱛᱚ ᱦᱚᱲ ᱠᱚᱴᱷᱮᱱ ᱢᱮᱱᱟᱜᱼᱟ᱾ ᱟᱫᱚ ᱟᱠᱚ ᱟᱠᱚ ᱨᱮ ᱵᱟᱠᱚ ᱯᱚᱴᱟᱜᱼᱟ ᱱᱩᱠᱩ ᱦᱚᱸ᱾ ᱡᱚᱛᱚ ᱦᱚᱲ ᱠᱚᱴᱷᱮᱱ ᱪᱮᱫ ᱢᱮᱱᱟᱜᱼᱟ? ᱢᱤᱫᱴᱟᱝ ᱠᱚᱢᱚᱱ ᱡᱤᱱᱤᱥ, ᱟᱨ ᱚᱱᱟ ᱫᱚ ᱢᱮᱱᱟᱜᱼᱟ ᱮᱫᱽᱨᱮ᱾ ᱟᱨ ᱚᱠᱚᱭ ᱥᱟᱞᱟᱜ ᱚᱱᱟ ᱮᱫᱽᱨᱮ ᱢᱮᱱᱟᱜᱼᱟ? ᱚᱱᱟ ᱫᱚ ᱢᱮᱱᱟᱜᱼᱟ ᱟᱵᱚ ᱥᱟᱞᱟᱜ᱾ ᱟᱵᱚ ᱡᱟᱦᱟᱸ ᱢᱩᱞ ᱱᱤᱣᱟᱥᱤ, ᱡᱟᱦᱟᱸᱭ SC, ST, OBC ᱠᱚ ᱢᱮᱱᱟᱜ ᱵᱚᱱᱟ, ᱩᱱᱠᱩ ᱥᱟᱞᱟᱜ ᱮᱫᱽᱨᱮ ᱨᱮᱠᱚ ᱢᱮᱱᱟᱜ ᱠᱚᱣᱟ᱾ ᱩᱱᱠᱩ ᱫᱚ ᱟᱠᱚᱣᱟᱜ ᱢᱚᱱᱮ ᱨᱮ ᱮᱫᱽᱨᱮ ᱛᱟᱠᱚ ᱢᱮᱱᱟᱜᱼᱟ᱾ ᱮᱱᱠᱷᱟᱱ ᱚᱱᱟ ᱠᱚᱢᱚᱱ ᱡᱤᱱᱤᱥ ᱜᱮ ᱛᱟᱠᱚᱣᱟᱜ ᱡᱩᱢᱤᱫ ᱠᱟᱱᱟ ᱜᱚᱝᱠᱮ᱾ ᱵᱩᱡᱷᱟᱹᱣ ᱵᱤᱱ? ᱱᱤᱛᱚᱜ ᱵᱤᱱ ᱧᱮᱞᱟ, ᱱᱤᱛᱚᱜ ᱟᱱᱫᱳᱞᱚᱱ ᱦᱩᱭ ᱞᱮᱱᱟ ᱦᱚᱞᱟ ᱢᱟᱫᱷᱮᱨ, ᱦᱚᱞᱟ ᱜᱮ ᱦᱩᱭ ᱞᱮᱱᱟ᱾ ᱮᱱᱠᱷᱟᱱ ᱪᱮᱫ ᱞᱮᱠᱟ ᱢᱟᱱᱮ ᱤᱭᱟᱹ ᱠᱮᱫ ᱠᱚᱣᱟ ᱠᱚ, ᱢᱟᱱᱮ ᱤᱭᱟᱹ, ᱵᱚᱱᱫ ᱠᱮᱫ ᱠᱚᱣᱟ ᱠᱚ ᱵᱟᱥ ᱛᱮᱠᱚ, ᱤᱭᱟᱹ ᱪᱮᱫ ᱠᱚ ᱢᱮᱱᱟ, ᱚᱱᱟ ᱵᱚᱱᱫ ᱟᱛᱮᱫ ᱠᱚ ᱤᱫᱤ ᱠᱮᱫ ᱠᱚᱣᱟ᱾ ᱚᱸᱰᱮ ᱠᱚ ᱵᱷᱤᱰᱤᱭᱳ ᱠᱚ ᱨᱮᱠᱚᱨᱰ ᱟᱛᱮᱫ ᱠᱚ ᱢᱮᱱᱮᱫᱼᱟ ᱡᱮ ᱰᱤᱴᱮᱱ ᱠᱮᱫ ᱠᱚᱣᱟ ᱠᱚ, ᱰᱤᱴᱮᱱ ᱠᱮᱫ ᱠᱚᱣᱟ ᱠᱚ᱾ ᱟᱞᱮ ᱨᱤᱱ ᱢᱟᱱᱮ ᱥᱚᱵᱚᱨᱱᱚ ᱠᱚ ᱚᱠᱟᱭᱮᱱᱟ ᱯᱮ? ᱪᱮᱫ ᱞᱟᱹᱜᱤᱫ ᱵᱟᱯᱮ ᱤᱭᱟᱹ ᱞᱟᱹᱜᱤᱫ ᱯᱮ ᱦᱤᱡᱩᱜ ᱠᱟᱱᱟ ᱱᱚᱰᱮ ᱥᱟᱨᱦᱟᱣ ᱞᱟᱹᱜᱤᱫ, ᱥᱟᱯᱳᱨᱴ ᱞᱟᱹᱜᱤᱫ ᱪᱮᱠᱟ ᱵᱟᱯᱮ ᱦᱤᱡᱩᱜ ᱠᱟᱱᱟ? ᱩᱱᱟᱹᱜ ᱠᱚ ᱢᱟᱱᱮ ᱟᱨ ᱮᱢᱟᱱ ᱛᱮᱢᱟᱱ ᱠᱚ ᱟᱠᱚᱨᱮᱱ ᱦᱚᱲ ᱜᱮᱠᱚ ᱮᱜᱮᱨᱮᱫ ᱠᱚᱣᱟ ᱠᱚ ᱟᱨ ᱤᱭᱟᱹ ᱠᱚ ᱦᱟᱱᱟ ᱱᱟᱣᱟ ᱠᱚ ᱢᱮᱛᱟ ᱠᱚ ᱠᱟᱱᱟ ᱠᱚ, ᱮᱠᱫᱚᱢ ᱜᱟᱹᱞᱤ ᱜᱟᱞᱚᱪ ᱞᱮᱠᱟ᱾ ᱢᱟᱱᱮ ᱟᱠᱚᱣᱟᱜ ᱤᱭᱟᱹ ᱠᱚ ᱧᱮᱞ ᱵᱤᱱ, ᱱᱤᱛᱚᱜ ᱡᱟᱦᱟᱸ ᱞᱮᱠᱟ ᱟᱵᱚ CJP protest ᱞᱮᱠᱟ ᱦᱩᱭᱮᱱᱟ, ᱛᱤᱱᱟᱹᱜ ᱟᱵᱚ ᱢᱟᱱᱮ ᱚᱱᱠᱟᱱ ᱦᱚᱲ ᱠᱚ ᱵᱤᱱ ᱧᱮᱞ ᱟᱠᱟᱫ ᱠᱚᱣᱟ ᱪᱮ ᱟᱯᱱᱟᱨ ᱦᱚᱲ ᱜᱮ ᱮᱜᱮᱨᱮᱫ ᱠᱚᱣᱟ ᱪᱮ ᱜᱟᱹᱞᱤ ᱜᱟᱞᱚᱪᱮᱫ ᱠᱚᱣᱟ? ᱵᱟᱹᱵᱤᱱ ᱧᱮᱞᱮᱫ ᱠᱚᱣᱟ᱾ ᱟᱫᱚ ᱱᱩᱠᱩ ᱵᱤᱱ ᱧᱮᱞ ᱠᱚᱣᱟ ᱪᱮ ᱟᱯᱱᱟᱨ ᱨᱤᱱ ᱦᱚᱲ ᱜᱮ ᱮᱜᱮᱨᱮᱫ ᱠᱚᱣᱟ ᱠᱚ, ᱦᱟᱱᱟ ᱱᱟᱣᱟ ᱠᱚ ᱢᱮᱛᱟ ᱠᱚ ᱠᱟᱱᱟ ᱠᱚ, ᱢᱟᱱᱮ ᱟᱠᱚ ᱟᱠᱚ ᱨᱮᱠᱚ ᱵᱟᱠᱚ ᱯᱚᱴᱟᱜ ᱠᱟᱱᱟ᱾ ᱟᱹᱵᱤᱱ ᱜᱮᱵᱤᱱ ᱧᱮᱞ ᱠᱷᱟᱱ᱾ ᱦᱮᱸ ᱥᱮ? ᱱᱩᱠᱩᱣᱟᱜ ᱫᱚ ᱠᱚᱢᱚᱱ ᱡᱟᱦᱟᱸ ᱡᱩᱢᱤᱫ ᱠᱟᱱᱟ, ᱚᱱᱟ ᱡᱩᱢᱤᱫ ᱫᱚ ᱠᱟᱱᱟ ᱛᱟᱠᱚ ᱤᱭᱟᱹ ᱦᱤᱥᱟᱹ, ᱢᱟᱱᱮ ᱟᱵᱚ ᱥᱟᱞᱟᱜ ᱡᱟᱦᱟᱸ ᱦᱤᱥᱟᱹ ᱢᱮᱱᱟᱜᱼᱟ, ᱦᱮᱸ, ᱚᱱᱟ ᱜᱮ ᱛᱟᱠᱚᱣᱟᱜ ᱡᱩᱢᱤᱫ ᱠᱟᱱᱟ ᱜᱚᱝᱠᱮ᱾ ᱱᱚᱣᱟ ᱠᱟᱛᱷᱟ ᱵᱩᱡᱷᱟᱹᱜ ᱠᱟᱱᱟ ᱵᱤᱱ, ᱦᱮᱸ ᱥᱮ? ᱦᱳᱭ, ᱦᱳᱭ, ᱦᱳᱭ᱾ ᱜᱚᱝᱠᱮ, ᱟᱨ ᱱᱩᱠᱩ ᱡᱮᱞᱮᱠᱟ ᱧᱮᱞᱚᱜ ᱠᱟᱱᱟ ᱡᱮ ᱱᱚᱣᱟ ᱨᱤᱡᱟᱨᱵᱷᱮᱥᱚᱱ ᱪᱟᱵᱟ ᱞᱟᱹᱜᱤᱫ ᱛᱮ ᱟᱹᱰᱤ ᱟᱭᱢᱟ ᱡᱩᱠᱛᱤ ᱠᱚ ᱫᱚᱦᱚ ᱨᱮᱱᱟᱜ ᱠᱟᱱᱟ᱾ ᱛᱚ ᱦᱤᱥᱴᱨᱤ ᱥᱮ ᱱᱟᱜᱟᱢ ᱱᱚᱣᱟ ᱜᱮᱠᱚ ᱤᱜᱱᱳᱨ ᱮᱫᱟ, ᱡᱮ ᱢᱮᱱ ᱫᱟᱠᱚ ᱵᱟᱝ, ᱱᱚᱣᱟ ᱰᱤᱥᱠᱨᱤᱢᱤᱱᱮᱥᱚᱱ ᱪᱮᱫ ᱜᱮ ᱵᱟᱝ ᱦᱩᱭ ᱠᱟᱱᱟ, ᱱᱚᱜᱼᱚ ᱱᱚᱝᱠᱟᱱᱟᱜ ᱠᱟᱛᱷᱟ᱾ ᱢᱟᱱᱮ ᱯᱩᱨᱟᱹ ᱦᱤᱥᱴᱨᱤ ᱠᱚᱠᱚ ᱤᱜᱱᱳᱨ ᱮᱫᱟ᱾ ᱤᱜᱱᱳᱨ ᱮᱫᱟ᱾ ᱦᱮᱸ᱾ ᱱᱚᱣᱟ ᱫᱚ ᱪᱮᱫ ᱦᱚᱸ ᱵᱟᱝ ᱠᱟᱱᱟ ᱜᱚᱝᱠᱮ, ᱱᱚᱣᱟ ᱫᱚ ᱢᱟᱱᱮ ᱠᱷᱟᱹᱞᱤ ᱜᱤᱫᱽᱨᱟᱹ ᱠᱚ ᱪᱮᱫ ᱞᱮᱠᱟ ᱠᱚ ᱜᱮᱡᱽᱨᱟᱭᱟ᱾ ᱟᱢᱟᱜ ᱢᱟᱱᱮ ᱤᱭᱟᱹ ᱦᱚᱸ ᱧᱮᱞᱚᱜ ᱠᱟᱱ ᱜᱮᱭᱟ ᱡᱮ ᱟᱢᱟᱜ ᱯᱮᱱᱴ ᱛᱟᱢ ᱚᱲᱮᱡ ᱟᱠᱟᱱᱟ, ᱮᱱ ᱨᱮᱦᱚᱸᱢ ᱢᱮᱱᱮᱫᱼᱟ ᱡᱮ ᱤᱧᱟᱹᱜ ᱯᱮᱱᱴ ᱫᱚ ᱵᱟᱝ ᱚᱲᱮᱡ ᱟᱠᱟᱱᱟ, ᱚᱱᱟ ᱫᱚ ᱮᱠᱫᱚᱢ ᱵᱮᱥ ᱴᱷᱤᱠᱮᱢ ᱛᱟᱲᱟᱢ ᱤᱧ, ᱟᱹᱰᱤ ᱱᱟᱯᱟᱭ ᱮᱠᱫᱚᱢ ᱯᱷᱩᱞ ᱯᱮᱱᱴ ᱧᱮᱞᱚᱜ ᱠᱟᱱᱟ᱾ ᱟᱫᱚ ᱚᱱᱟ ᱚᱲᱮᱡ ᱟᱠᱟᱱᱟ, ᱚᱱᱟ ᱦᱚᱸ ᱵᱟᱭ ᱢᱟᱱᱮ ᱨᱮᱵᱮᱱ ᱠᱟᱱᱟ ᱟᱡ ᱫᱚ᱾ ᱚᱱᱟ ᱜᱮᱡᱽᱨᱟ ᱛᱮᱫ ᱢᱟᱱᱮ ᱵᱟᱝ, ᱵᱟᱭ ᱚᱲᱮᱡ ᱟᱠᱟᱱᱟ᱾ ᱚᱱᱠᱟᱱ ᱱᱩᱠᱩ ᱫᱚ ᱩᱱᱟᱹᱜ ᱞᱟᱡᱟᱣ ᱤᱭᱟᱹ ᱥᱚᱨᱚᱢ ᱞᱮᱠᱟᱱ ᱦᱚᱲ ᱠᱟᱱᱟ ᱠᱚ᱾ ᱢᱟᱱᱮ ᱵᱟᱝ ᱦᱳᱭ, ᱞᱟᱡᱟᱣ ᱢᱟᱱᱮ ᱥᱚᱨᱚᱢ᱾ ᱱᱩᱠᱩ ᱢᱮᱫ ᱥᱟᱢᱟᱝ ᱨᱮᱠᱚ ᱧᱮᱞ ᱮᱫᱟ ᱡᱮ ᱥᱮᱸᱜᱮᱞ ᱡᱩᱞᱩᱜ ᱠᱟᱱᱟ ᱢᱤᱫᱴᱮᱡ ᱚᱲᱟᱜ ᱨᱮ, ᱮᱱᱛᱮ ᱨᱮᱦᱚᱸ ᱠᱚ ᱢᱮᱱᱫᱟ, "ᱵᱟᱝ, ᱵᱟᱝ, ᱥᱮᱸᱜᱮᱞ ᱫᱚ ᱵᱟᱝ ᱡᱩᱞᱩᱜ ᱠᱟᱱᱟ᱾" ᱢᱟᱱᱮ ᱪᱮᱫ ᱞᱮᱠᱟᱱ ᱢᱟᱱᱥᱤᱠᱛᱟ ᱩᱭᱦᱟᱹᱨ ᱛᱟᱠᱚ, ᱢᱟᱱᱮ ᱡᱟᱦᱟᱸᱭ ᱠᱚ ᱛᱟᱭᱚᱢ ᱨᱮ ᱢᱮᱱᱟᱜ ᱠᱚᱣᱟ᱾ ᱞᱟᱹᱭ ᱵᱤᱱ᱾ ᱱᱩᱠᱩᱣᱟᱜ ᱜᱚᱝᱠᱮ ᱢᱟᱱᱮ ᱢᱟᱱᱥᱤᱠᱛᱟ ᱫᱚ ᱱᱚᱣᱟ ᱠᱟᱱᱟ, ᱟᱠᱚ ᱴᱷᱮᱱ ᱱᱤᱛᱚᱜ ᱪᱮᱫ ᱦᱚᱸ ᱩᱯᱟᱹᱭ ᱛᱟᱠᱚ ᱵᱟᱹᱱᱩᱜᱼᱟ, ᱱᱤᱛᱚᱜ ᱫᱷᱟᱹᱨᱤᱡ ᱪᱮᱫ ᱦᱚᱸ ᱵᱟᱠᱚ ᱧᱟᱢ ᱫᱟᱲᱮᱭᱟᱜ ᱠᱟᱱᱟ᱾ ᱮᱱᱠᱷᱟᱱ ᱡᱟᱦᱟᱸ ᱞᱮᱠᱟ ᱛᱮᱦᱚᱸ ᱜᱮᱡᱽᱨᱟ ᱜᱮᱡᱽᱨᱤ ᱛᱮ ᱡᱟᱦᱟᱸ ᱞᱮᱠᱟ ᱛᱮᱜᱮ ᱵᱚᱱ ᱤᱭᱟᱹᱭ ᱢᱟ, ᱱᱩᱠᱩ ᱫᱚ ᱟᱹᱰᱤ ᱢᱩᱪᱟᱹᱫ ᱨᱮᱠᱚ ᱥᱮᱴᱮᱨ ᱟᱠᱟᱱᱟ ᱜᱚᱝᱠᱮ᱾ ᱱᱤᱛᱚᱜ ᱵᱤᱱ ᱧᱮᱞᱟ ᱵᱟᱹᱭ ᱵᱟᱹᱭ ᱛᱮ ᱱᱟᱦᱟᱜ ᱟᱵᱚ ᱡᱟᱦᱟᱸ ᱛᱤᱱᱟᱹᱜ OBC, SC, ST ᱠᱚ ᱢᱮᱱᱟᱜ ᱠᱚᱣᱟ, ᱵᱟᱹᱭ ᱵᱟᱹᱭ ᱛᱮ ᱱᱟᱦᱟᱜ ᱱᱩᱠᱩ ᱪᱮᱠᱟ ᱠᱚ ᱞᱟᱦᱟ ᱥᱮᱫ ᱠᱚ ᱨᱟᱠᱟᱵᱚᱜ ᱠᱟᱱᱟ ᱜᱚᱝᱠᱮ, ᱟᱹᱵᱤᱱ ᱦᱚᱸᱵᱤᱱ ᱵᱟᱰᱟᱭ ᱜᱮᱭᱟ, ᱧᱮᱞᱚᱜ ᱠᱟᱱᱟ ᱥᱚᱢᱟᱡᱽ ᱨᱮ ᱟᱹᱰᱤ ᱜᱟᱱ ᱱᱩᱠᱨᱤ ᱪᱟᱹᱠᱨᱤ ᱡᱚᱠᱷᱚᱱ ᱵᱤᱡᱽᱱᱮᱥ ᱠᱚᱦᱚᱸ ᱠᱚ ᱨᱮᱠᱚ ᱥᱮᱴᱮᱨᱚᱜ ᱠᱟᱱ ᱜᱮᱭᱟ, ᱦᱮᱸ ᱥᱮ? ᱮᱱᱠᱷᱟᱱ ᱵᱤᱱ ᱧᱮᱞᱟ ᱠᱤᱪᱷᱩ ᱫᱤᱱ ᱯᱚᱨᱮ ᱱᱟᱦᱟᱜ ᱱᱩᱠᱩᱣᱟᱜ ᱦᱚᱸ ᱪᱮᱫ ᱦᱚᱸ ᱚᱠᱟᱛ ᱵᱟᱭ ᱧᱮᱞᱚᱜᱼᱟ ᱜᱚᱝᱠᱮ ᱱᱩᱠᱩᱣᱟᱜ, ᱦᱮᱸ ᱥᱮ? ᱮᱱᱠᱷᱟᱱ ᱱᱩᱠᱩ ᱫᱚ ᱮᱠᱫᱚᱢ ᱤᱭᱟᱹ ᱠᱟᱱᱟ ᱠᱚ, ᱢᱟᱱᱮ ᱯᱟᱜᱽᱞᱟ ᱪᱟᱵᱟ ᱠᱟᱱᱟ ᱠᱚ᱾ ᱮᱱᱠᱷᱟᱱ ᱚᱱᱟ ᱛᱮᱜᱮ ᱱᱩᱠᱩ ᱫᱚ ᱡᱟᱦᱟᱸᱭ ᱜᱮᱞᱤᱧ ᱢᱮᱱ ᱫᱟᱲᱮᱭᱟᱜᱼᱟ, ᱮᱲᱮ ᱞᱮᱯᱲᱟ ᱨᱮᱦᱚᱸ ᱡᱟᱦᱟᱱᱟᱜ ᱠᱟᱛᱷᱟ ᱜᱮ ᱚᱱᱟᱧ ᱫᱚᱦᱚ ᱜᱚᱫ ᱠᱟᱜᱼᱟ᱾ ᱡᱟᱦᱟᱱᱟᱜ ᱨᱮᱦᱚᱸ ᱚᱱᱠᱟ ᱱᱩᱠᱩᱣᱟᱜ ᱦᱟᱞᱚᱛ ᱵᱮᱱᱟᱣ ᱟᱠᱟᱱᱟ᱾ ᱟᱹᱵᱤᱱ ᱦᱚᱸᱵᱤᱱ ᱴᱷᱤᱠᱟᱹ ᱫᱟᱲᱮᱭᱟᱜ ᱠᱟᱱᱟ, ᱱᱚᱝᱠᱟ ᱱᱚᱝᱠᱟ ᱟᱠᱚᱣᱟᱜ ᱢᱟᱱᱥᱤᱠᱛᱟ ᱵᱮᱱᱟᱣ ᱟᱠᱟᱱᱟ ᱜᱚᱝᱠᱮ᱾ ᱱᱩᱠᱩ ᱫᱚ ᱟᱹᱰᱤ ᱜᱮ ᱯᱷᱨᱟᱥᱴᱨᱮᱴᱮᱰ ᱟᱠᱟᱱᱟ ᱠᱚ ᱜᱚᱝᱠᱮ, ᱚᱱᱠᱟ ᱦᱩᱭ ᱟᱠᱟᱱᱟ ᱱᱩᱠᱩᱣᱟᱜ ᱥᱟᱞᱟᱜ᱾ ᱦᱮᱸ, ᱦᱮᱸ, ᱦᱮᱸ᱾ ᱛᱚ ᱢᱟᱱᱮ ᱪᱮᱫ ᱱᱩᱠᱩᱣᱟᱜ ᱱᱚᱣᱟ ᱥᱚᱯᱷᱚᱞ ᱦᱩᱭᱩᱜ ᱞᱮᱠᱟ ᱵᱮᱱ ᱧᱮᱞ ᱮᱫᱟ ᱡᱮ ᱵᱟᱝ ᱱᱩᱠᱩ ᱱᱚᱣᱟ ᱠᱚ ᱫᱟᱲᱮᱱᱟ, ᱱᱩᱠᱩᱣᱟᱜ ᱱᱚᱣᱟ ᱟᱱᱫᱳᱞᱚᱱ ᱥᱚᱯᱷᱚᱞᱚᱜᱼᱟ ᱢᱮᱱᱛᱮ? ᱵᱟᱠᱚ ᱥᱚᱯᱷᱚᱞᱟ ᱱᱩᱠᱩ ᱫᱚ᱾ ᱱᱩᱠᱩᱣᱟᱜ ᱢᱟᱱᱮ ᱤᱭᱟᱹ ᱨᱮᱜᱮ ᱵᱤᱱ ᱧᱮᱞᱟ᱾ ᱦᱚᱞᱟ ᱨᱮ ᱢᱤᱫᱴᱟᱝ ᱯᱨᱚᱴᱮᱥᱴ ᱦᱩᱭᱩᱜ ᱠᱟᱱ ᱛᱟᱦᱮᱸᱫ, ᱚᱱᱟᱜᱮ ᱡᱟᱦᱟᱸ ᱫᱚ ᱨᱤᱡᱟᱨᱵᱷᱮᱥᱚᱱ ᱦᱟᱴᱟᱣ ᱟᱱᱫᱳᱞᱚᱱ, ᱡᱟᱦᱟᱸ ᱤᱱᱥᱴᱟᱜᱨᱟᱢ ᱯᱮᱡᱽ ᱵᱟᱠᱚ ᱵᱮᱱᱟᱣ ᱞᱮᱫ, ᱚᱱᱟ ᱤᱭᱟᱹ ᱤᱫᱤ ᱟᱛᱮᱫ ᱟᱨ ᱩᱱᱠᱟᱱ ᱡᱟᱦᱟᱸ ᱭᱩᱣᱟ ᱠᱚᱠᱚ ᱦᱮᱡ ᱞᱮᱱᱟ ᱠᱚ, ᱚᱸᱰᱮ ᱠᱚ ᱤᱭᱟᱹ ᱡᱩᱢᱤᱫᱚᱜ ᱞᱟᱹᱜᱤᱫ ᱡᱚᱱᱛᱚᱨ ᱢᱚᱱᱛᱚᱨ ᱨᱮ᱾ ᱮᱱᱠᱷᱟᱱ ᱪᱮᱫ ᱞᱮᱠᱟ ᱠᱚ ᱟᱱᱫᱳᱞᱚᱱᱮᱜᱼᱟ? ᱢᱟᱱᱮ ᱡᱟᱹᱛᱤ ᱯᱟᱛ ᱦᱟᱴᱟᱣ ᱦᱚᱸᱠᱚ ᱢᱮᱱᱮᱜᱼᱟ, ᱟᱨ ᱛᱟᱭᱱᱚᱢ ᱛᱮᱠᱚ ᱢᱮᱱᱮᱜᱼᱟ ᱠᱚ ᱵᱨᱟᱦᱢᱚᱬᱵᱟᱫ ᱡᱤᱱᱫᱟᱵᱟᱫ ᱠᱚ ᱢᱮᱱᱮᱜᱼᱟ, ᱟᱨ ᱵᱟᱱᱤᱭᱟᱵᱟᱫ ᱡᱤᱱᱫᱟᱵᱟᱫ ᱠᱚ ᱢᱮᱱᱮᱜᱼᱟ᱾ ᱮᱱᱠᱷᱟᱱ ᱟᱠᱚ ᱟᱠᱚᱣᱟᱜ ᱨᱮᱜᱮ ᱢᱮ ᱵᱚᱱ ᱧᱮᱞ ᱫᱟᱲᱮᱭᱟᱜ ᱠᱟᱱᱟ, ᱢᱟᱱᱮ ᱩᱱᱟᱹᱜ ᱵᱤᱨᱳᱫᱷᱟᱵᱷᱟᱥ ᱟᱨ ᱦᱤᱯᱳᱠᱨᱮᱥᱤ ᱧᱮᱞᱚᱜ ᱠᱟᱱᱟ ᱜᱚᱢᱠᱮ᱾ ᱮᱱᱠᱷᱟᱱ ᱪᱮᱠᱟᱛᱮ ᱚᱱᱟ ᱠᱷᱚᱸᱰᱚᱱ ᱫᱟᱲᱮᱭᱟᱜᱼᱟ ᱥᱚᱨᱠᱟᱨ? ᱥᱚᱨᱠᱟᱨ ᱦᱚᱸ ᱵᱟᱭ ᱥᱟᱢᱵᱲᱟᱣ ᱫᱟᱲᱮᱭᱟᱠᱚᱣᱟ, ᱪᱮ ᱵᱟᱠᱷᱟᱱ ᱵᱟᱧᱪᱟᱣ ᱫᱟᱲᱮᱭᱟᱠᱚᱣᱟ, ᱵᱟᱝ? ᱮᱠᱫᱚᱢ ᱵᱟᱝ᱾ ᱟᱨ ᱱᱩᱠᱩ ᱨᱮᱱ ᱞᱤᱰᱟᱨ ᱠᱚ ᱢᱮᱱᱟᱜ ᱠᱚᱣᱟ, ᱱᱩᱠᱩᱣᱟᱜ ᱚᱠᱚᱭ ᱪᱮᱫ ᱢᱤᱫᱴᱮᱡ ᱪᱮᱫ ᱧᱩᱛᱩᱢ ᱛᱟᱭ, ᱩᱱᱤ ᱦᱟᱨᱥ ᱫᱩᱵᱮ ᱥᱮ ᱪᱮᱫ ᱧᱩᱛᱩᱢ ᱠᱟᱱ ᱛᱟᱭᱟ? ᱦᱳᱭ, ᱦᱳᱭ, ᱩᱱᱤ ᱦᱟᱨᱥ ᱫᱩᱵᱮ᱾ ᱩᱱᱠᱩ ᱱᱤᱡᱮ ᱱᱤᱡᱮ ᱵᱷᱤᱛᱤᱨ ᱠᱷᱚᱱ ᱛᱮᱠᱚ ᱛᱟᱯᱟᱢ ᱠᱚ ᱫᱷᱩᱨᱟᱹᱣ ᱠᱟᱱᱟ ᱡᱮ ᱚᱠᱚᱭ ᱟᱨᱚ ᱥᱮᱱ ᱠᱟᱛᱮ ᱟᱭᱟᱜ ᱱᱤᱡᱮ ᱢᱟᱱᱮ ᱥᱩᱵᱤᱫᱷᱟᱭ ᱯᱟᱸᱡᱟ ᱡᱚᱱᱚᱜ ᱠᱟᱱᱟ᱾ ᱱᱚᱣᱟ ᱛᱟᱠᱚ ᱱᱩᱠᱩᱣᱟᱜ ᱯᱨᱚᱴᱮᱥᱴ᱾ ᱦᱳᱭ ᱜᱚᱢᱠᱮ, ᱱᱩᱠᱩᱣᱟᱜ ᱵᱷᱤᱛᱤᱨ ᱨᱮᱜᱮ ᱵᱟᱠᱚ ᱨᱮᱵᱮᱱᱚᱜ ᱠᱟᱱᱟ, ᱦᱟᱱᱟ ᱱᱟᱣᱟ ᱠᱚ ᱤᱭᱟᱹᱜ ᱠᱟᱱᱟ᱾ ᱟᱨ ᱵᱤᱱ ᱧᱮᱞᱮᱜᱼᱟ ᱪᱮ ᱚᱱᱟ ᱨᱤᱡᱟᱨᱵᱷᱮᱥᱚᱱ ᱟᱱᱫᱳᱞᱚᱱ ᱦᱟᱴᱟᱣ ᱟᱨ ᱩᱱᱤ ᱦᱟᱨᱥ ᱫᱩᱵᱮ ᱵᱷᱮᱜᱟᱨ ᱵᱷᱮᱜᱟᱨ ᱞᱮᱠᱟ ᱠᱚ ᱠᱟᱹᱢᱤᱭᱮᱜᱼᱟ, ᱪᱮ ᱠᱚ ᱢᱮᱥᱟᱜ ᱠᱟᱱᱟ, ᱚᱱᱟ ᱴᱷᱤᱠᱟᱹ ᱜᱮ ᱵᱟᱭ ᱴᱷᱤᱠᱚᱜ ᱠᱟᱱᱟ ᱟᱯᱱᱟᱨ ᱟᱯᱱᱟᱨ ᱵᱷᱤᱛᱤᱨ ᱨᱮᱜᱮ, ᱦᱮᱸᱥᱮ? ᱟᱨ ᱱᱩᱠᱩ ᱪᱮᱫ ᱤᱭᱟᱹ ᱵᱤᱱ ᱢᱮᱛᱟ ᱠᱚᱣᱟ ᱜᱚᱢᱠᱮ, ᱡᱟᱦᱟᱸ ᱮᱦᱚᱵ ᱫᱤᱱ ᱨᱮ ᱡᱟᱦᱟᱸ ᱱᱩᱠᱩᱣᱟᱜ ᱯᱮᱡᱽ ᱠᱚ ᱵᱮᱱᱟᱣ ᱞᱮᱜᱼᱟ ᱠᱚ, ᱚᱱᱟ ᱨᱤᱡᱟᱨᱵᱷᱮᱥᱚᱱ ᱦᱟᱴᱟᱣ ᱟᱱᱫᱳᱞᱚᱱ ᱤᱱᱥᱴᱟᱜᱨᱟᱢ ᱯᱮᱡᱽ ᱠᱚ ᱵᱮᱱᱟᱣ ᱞᱮᱜᱼᱟ, ᱚᱸᱰᱮ ᱨᱮ ᱢᱤᱫᱴᱟᱝ ᱵᱟᱵᱟ ᱥᱟᱦᱮᱵ ᱟᱢᱵᱮᱫᱠᱟᱨᱟᱜ ᱢᱤᱫᱴᱟᱝ ᱠᱳᱴᱮᱥᱚᱱ ᱠᱚ ᱫᱚᱦᱚ ᱞᱮᱜᱼᱟ, ᱡᱟᱦᱟᱸ ᱫᱚ ᱠᱟᱱᱟ "ᱮᱡᱩᱠᱮᱴ, ᱮᱡᱤᱴᱮᱴ, ᱚᱨᱜᱟᱱᱟᱭᱤᱡᱽ", ᱚᱱᱟ ᱠᱚ ᱚᱞ ᱞᱮᱫᱟ᱾ ᱟᱨ ᱚᱱᱟ ᱜᱮᱠᱚ ᱠᱤᱪᱷᱩ ᱫᱤᱱ ᱯᱚᱨᱮ ᱫᱚ ᱱᱟᱜ ᱠᱚ ᱤᱭᱟᱹ ᱦᱟᱴᱟᱣ ᱠᱮᱜᱼᱟ ᱠᱚ, ᱦᱮᱸ ᱥᱮ? ᱟᱨ ᱪᱮᱫ ᱞᱟᱹᱜᱤᱫ ᱠᱚ ᱦᱟᱴᱟᱣ ᱠᱮᱜᱼᱟ? ᱢᱤᱫᱴᱟᱝ ᱚᱠᱚᱭ ᱪᱚ ᱠᱚᱢᱮᱱᱴ ᱠᱮᱜᱼᱟ ᱪᱮ ᱯᱟᱪᱮᱫ, ᱪᱮ ᱱᱚᱣᱟ ᱢᱟ ᱤᱭᱟᱹ ᱵᱟᱵᱟ ᱥᱟᱦᱮᱵ ᱟᱢᱵᱮᱫᱠᱟᱨᱟᱜ ᱠᱳᱴ ᱠᱟᱱᱟ᱾ ᱮᱱᱠᱷᱟᱱ ᱚᱱᱟ ᱠᱚ ᱧᱟᱢ ᱠᱮᱜᱼᱟ, ᱵᱩᱡᱷᱟᱹᱣ ᱠᱮᱜᱼᱟ, ᱮᱱᱠᱷᱟᱱ ᱚᱱᱟ ᱠᱚᱠᱚ ᱥᱟᱦᱟ ᱠᱮᱜᱼᱟ᱾ ᱟᱨ ᱟᱯᱱᱟᱨᱟᱜ ᱤᱭᱟᱹ, ᱱᱩᱠᱩᱣᱟᱜ ᱟᱹᱰᱤ ᱤᱭᱟᱹ ᱛᱮᱠᱚ ᱪᱟᱞᱟᱜ ᱠᱟᱱᱟ ᱵᱟᱹᱭ ᱵᱟᱹᱭ, ᱟᱨ ᱢᱟᱱᱮ ᱟᱹᱰᱤ ᱦᱟᱞᱠᱟ ᱛᱮᱠᱚ ᱪᱟᱞᱟᱜ ᱠᱟᱱᱟ ᱜᱚᱢᱠᱮ᱾ ᱟᱨ ᱢᱟᱱᱮ ᱱᱩᱠᱩ ᱫᱚ ᱯᱟᱜᱽᱞᱟ ᱪᱟᱵᱟ ᱠᱟᱱᱟ ᱠᱚ ᱢᱮᱱᱠᱷᱟᱱ᱾ ᱮᱠᱫᱚᱢ ᱯᱟᱜᱽᱞᱟ ᱪᱟᱵᱟ ᱠᱟᱱᱟ, ᱢᱟᱱᱮ ᱤᱭᱟᱹ ᱨᱮᱫᱚ ᱪᱮᱫ ᱞᱮᱠᱟ ᱠᱚ ᱫᱟᱲᱮᱭᱟᱜᱼᱟ ᱦᱟᱱᱟ ᱱᱟᱣᱟ ᱛᱮ ᱢᱤᱫᱴᱟᱝ, ᱮᱱᱠᱷᱟᱱ ᱟᱠᱚᱣᱟᱜ ᱢᱤᱫᱴᱟᱝ ᱧᱟᱢᱮᱜᱼᱟ ᱠᱚ, ᱱᱚᱝᱠᱟ ᱱᱚᱝᱠᱟ ᱛᱮᱵᱚᱱ ᱡᱟᱦᱟᱸ ᱞᱮᱠᱟ ᱜᱮᱵᱚᱱ ᱤᱭᱟᱹᱭᱟ᱾ ᱟᱪᱪᱷᱟ, ᱱᱩᱠᱩ ᱜᱚᱢᱠᱮ ᱢᱤᱫᱴᱮᱱ ᱢᱟᱱᱮ ᱡᱩᱠᱛᱤ ᱠᱚ ᱮᱢᱚᱜ ᱠᱟᱱᱟ, ᱚᱱᱟ ᱫᱚ ᱦᱩᱭᱩᱜ ᱠᱟᱱᱟ ᱱᱚᱝᱠᱟ ᱡᱮ SC ST ᱠᱚᱫᱚ ᱠᱚᱢ ᱱᱟᱢᱵᱟᱨ ᱛᱮᱠᱚ ᱯᱟᱥ ᱮᱫᱟ ᱟᱨ ᱡᱮᱱᱟᱨᱮᱞ ᱠᱚᱫᱚ ᱢᱟᱱᱮ ᱰᱷᱮᱨ ᱱᱟᱢᱵᱟᱨ ᱧᱟᱢ ᱠᱟᱛᱮ ᱦᱚᱸ ᱵᱟᱝᱠᱚ ᱯᱟᱥ ᱫᱟᱲᱮᱭᱟᱜ ᱠᱟᱱᱟ᱾ ᱛᱚ ᱠᱚ ᱢᱮᱱᱫᱟ ᱱᱚᱣᱟ ᱫᱚ ᱟᱱᱤᱠᱩᱭᱮᱞᱤᱴᱤ ᱠᱟᱱᱟ᱾ ᱛᱚ ᱪᱮᱫ ᱡᱚᱵᱟᱵ ᱵᱮᱱ ᱮᱢᱟ ᱠᱚᱣᱟ ᱱᱚᱝᱠᱟᱱ? ᱜᱚᱝᱠᱮ, ᱱᱚᱣᱟ ᱡᱟᱦᱟᱸ ᱞᱮᱠᱟ ᱠᱚᱢ ᱱᱚᱢᱵᱚᱨ ᱟᱨ ᱡᱟᱹᱥᱛᱤ ᱱᱚᱢᱵᱚᱨ ᱠᱚ ᱢᱮᱱᱟ ᱥᱮ, ᱱᱚᱣᱟ ᱫᱚ ᱪᱮᱫ ᱦᱚᱸ ᱵᱟᱝ ᱠᱟᱱᱟ᱾ ᱡᱟᱦᱟᱸ ᱞᱮᱠᱟ ᱵᱚᱱ ᱧᱮᱞᱟ ᱪᱮ ᱡᱟᱦᱟᱸᱭ ᱪᱟᱹᱠᱨᱤ ᱠᱚ ᱧᱟᱢᱟ, ᱩᱱᱠᱩ ᱫᱚ ᱠᱟᱴ ᱚᱯᱷ ᱟᱫᱷᱟᱨ ᱛᱮᱠᱚ ᱧᱟᱢᱟ, ᱟᱨᱦᱚᱸ ᱯᱟᱥ ᱢᱟᱨᱠ ᱟᱫᱷᱟᱨ ᱛᱮᱠᱚ ᱧᱟᱢᱟ ᱪᱟᱹᱠᱨᱤ᱾ ᱦᱮᱸᱥᱮ? ᱱᱚᱣᱟ ᱫᱚ ᱚᱠᱚᱭ ᱵᱮᱥ ᱧᱟᱢ ᱟᱠᱟᱫ ᱱᱚᱢᱵᱚᱨ, ᱚᱠᱚᱭ ᱪᱮᱛᱟᱱ ᱧᱟᱢ ᱟᱠᱟᱫ, ᱚᱱᱟ ᱨᱮᱫᱚ ᱵᱟᱠᱚ ᱪᱟᱹᱠᱨᱤ ᱠᱚ ᱧᱟᱢᱟ᱾ ᱪᱟᱹᱠᱨᱤ ᱫᱚ ᱢᱤᱫᱴᱟᱝ ᱯᱟᱥ ᱢᱟᱨᱠ ᱛᱟᱦᱮᱱᱟ ᱡᱚᱛᱚ ᱮᱠᱡᱟᱢ ᱨᱮᱜᱮ᱾ ᱦᱮᱸ ᱥᱮ? ᱚᱱᱟ ᱯᱟᱥ ᱢᱟᱨᱠ ᱮ ᱧᱟᱢ ᱠᱮᱜᱼᱟᱢ ᱥᱮ ᱚᱱᱟ ᱠᱷᱚᱱ ᱯᱟᱨᱚᱢ ᱤᱫᱤ ᱠᱮᱜᱼᱟᱢ ᱚᱱᱟ ᱱᱚᱢᱵᱚᱨ, ᱤᱱᱟᱹ ᱠᱷᱟᱱ ᱜᱮ ᱤᱭᱟᱹ ᱨᱮᱱᱟᱜ ᱮᱞᱤᱡᱤᱵᱤᱞᱤᱴᱤ ᱵᱤᱱ ᱧᱟᱢ ᱟᱠᱟᱫ ᱪᱮ ᱟᱹᱵᱤᱱ ᱚᱱᱟ ᱪᱟᱹᱠᱨᱤ ᱵᱤᱱ ᱧᱟᱢᱟ᱾ ᱦᱮᱸ ᱥᱮ? ᱪᱮ ᱚᱸᱰᱮ ᱵᱤᱱ ᱥᱤᱞᱮᱠᱴ ᱟᱠᱟᱱᱟ᱾ ᱟᱨ ᱚᱱᱟ ᱯᱚᱨᱮ ᱡᱟᱦᱟᱸᱭ ᱠᱟᱴ ᱚᱯᱷ ᱡᱟᱦᱟᱸ ᱞᱮᱠᱟ ᱧᱟᱢᱚᱜ ᱠᱟᱱᱟ, ᱚᱠᱚᱭ ᱠᱚᱠᱚ ᱥᱤᱞᱮᱠᱴ ᱠᱟᱱᱟ, ᱚᱱᱟ ᱫᱚ ᱵᱷᱮᱜᱟᱨ ᱥᱮᱠᱮᱱᱰ ᱯᱟᱹᱨᱤ ᱠᱟᱱᱟ᱾ ᱦᱮᱸ ᱥᱮ? ᱚᱱᱟ ᱫᱚ ᱠᱟᱴ ᱚᱯᱷ ᱟᱫᱷᱟᱨ ᱛᱮ ᱧᱟᱢᱚᱜᱼᱟ, ᱚᱱᱟ ᱫᱚ ᱤᱭᱟᱹ ᱠᱟᱱᱟ᱾ ᱢᱟᱱᱮ ᱟᱹᱵᱤᱱ ᱵᱤᱱ ᱮᱠᱡᱟᱢ ᱵᱤᱱ ᱯᱟᱥ ᱠᱮᱜᱼᱟ, ᱩᱱ ᱡᱚᱦᱚᱜ ᱠᱷᱚᱱ ᱜᱮ ᱟᱹᱵᱤᱱ ᱵᱤᱱ ᱮᱞᱤᱡᱤᱵᱚᱞ ᱟᱠᱟᱱᱟ ᱪᱮ ᱚᱱᱟ ᱮᱠᱡᱟᱢ ᱨᱮ ᱪᱮ ᱵᱟᱠᱷᱟᱱ ᱚᱱᱟ ᱪᱟᱹᱠᱨᱤ ᱨᱮ ᱵᱤᱱ ᱥᱩᱴᱮᱵᱚᱞ ᱦᱩᱭ ᱜᱚᱫ ᱮᱱᱟ ᱩᱱ ᱡᱚᱦᱚᱜ ᱠᱷᱚᱱ ᱜᱮ᱾ ᱟᱨ ᱚᱱᱟ ᱯᱚᱨᱮ ᱫᱚ ᱚᱱᱟ ᱠᱟᱴ ᱚᱯᱷ ᱨᱮᱱᱟᱜ ᱵᱷᱮᱜᱟᱨ ᱠᱟᱛᱷᱟ ᱠᱟᱱᱟ, ᱚᱱᱟ ᱡᱚᱦᱚᱜ ᱫᱚ ᱢᱮᱨᱤᱴ ᱞᱤᱥᱴ ᱛᱮ ᱧᱟᱢᱚᱜᱼᱟ ᱚᱱᱟ ᱫᱚ᱾ ᱦᱮᱸ ᱥᱮ? ᱢᱮᱱ ᱠᱟᱛᱷᱟ ᱱᱚᱣᱟ ᱵᱟᱠᱚ ᱵᱩᱡᱷᱟᱹᱣ ᱥᱟᱱᱟᱭᱮᱫ ᱠᱚᱣᱟ᱾ ᱱᱩᱠᱩ ᱫᱚ ᱠᱷᱟᱹᱞᱤ ᱜᱮᱡᱽᱨᱟ ᱛᱮ, ᱜᱮᱡᱽᱨᱟ ᱛᱮᱠᱚ ᱠᱷᱟᱹᱞᱤ ᱠᱟᱹᱢᱤᱭᱟ ᱟᱨ ᱱᱮᱨᱮᱴᱤᱵᱷ ᱪᱮᱫ ᱞᱮᱠᱟ ᱠᱚ ᱯᱟᱥᱱᱟᱣᱟ, ᱚᱱᱠᱟ ᱠᱚ ᱠᱷᱟᱹᱞᱤ ᱤᱭᱟᱹᱭᱟ᱾ ᱦᱮᱸ ᱥᱮ? ᱟᱫᱚ ᱟᱵᱚᱨᱮᱱ ᱡᱟᱦᱟᱸ ᱞᱮᱠᱟ ST, SC, OBC ᱠᱚᱠᱚ ᱩᱱᱟᱹᱜ ᱠᱚ ᱪᱮᱸᱜᱷᱟ ᱟᱠᱟᱱᱟ, ᱱᱩᱠᱩ ᱫᱚ, ᱱᱩᱠᱩ ᱵᱟᱠᱚ ᱟᱲᱟᱜ ᱠᱚᱣᱟ ᱱᱩᱠᱩ ᱫᱚ᱾ ᱱᱩᱠᱩ ᱦᱚᱸ ᱟᱵᱚᱨᱮᱱ ᱦᱚᱸ ᱠᱚ ᱛᱚ ᱢᱟᱱᱮ ᱯᱟᱨᱮᱥᱟᱱ ᱪᱟᱵᱟ ᱟᱠᱟᱱᱟ ᱠᱚ ᱥᱮ ᱱᱩᱠᱩ ᱴᱷᱮᱱ ᱠᱷᱚᱱ᱾ ᱮᱱᱠᱷᱟᱱ ᱵᱟᱠᱚ ᱟᱲᱟᱜ ᱠᱚᱣᱟ ᱱᱩᱠᱩ ᱦᱚᱸ᱾ ᱮᱱᱠᱷᱟᱱ ᱦᱮᱸ᱾ ᱟᱪᱪᱷᱟ, ᱟᱨᱚ ᱱᱚᱜᱼᱚ ᱱᱚᱝᱠᱟ ᱱᱩᱠᱩ ᱢᱤᱫᱴᱮᱱ ᱤᱭᱟᱹ ᱯᱚᱰᱠᱟᱥᱴ ᱤᱧ ᱧᱮᱞ ᱠᱮᱫᱟ, ᱥᱮ ᱱᱩᱠᱩ ᱨᱮᱱ ᱡᱟᱦᱟᱸᱭ ᱞᱤᱰᱟᱨ ᱠᱟᱱᱟᱭ, ᱩᱱᱤᱭᱟᱜ ᱯᱚᱰᱠᱟᱥᱴ ᱨᱮ ᱟᱸᱡᱚᱢᱚᱜ ᱠᱟᱱᱟ ᱡᱮ ᱩᱱᱤ ᱢᱮᱱᱫᱟ ᱡᱮ ᱡᱟᱦᱟᱸ ᱢᱮᱨᱤᱴ ᱠᱟᱱᱟ, ᱱᱚᱣᱟ ᱢᱮᱨᱤᱴ ᱫᱚ ᱯᱚᱨᱤᱥᱛᱷᱤᱛᱤ ᱪᱮᱛᱟᱱ ᱫᱚ ᱵᱟᱭ ᱱᱤᱨᱵᱷᱚᱨ ᱛᱟᱦᱮᱱᱟ᱾ ᱡᱮᱞᱮᱠᱟ ᱡᱩᱫᱤ ᱡᱟᱦᱟᱸᱭᱟᱜ ᱴᱮᱞᱮᱱᱴ ᱛᱟᱦᱮᱱᱟ, ᱩᱱᱤ ᱫᱚᱭ ᱫᱟᱲᱮᱭᱟᱜ ᱜᱮᱭᱟ᱾ ᱡᱮᱢᱚᱱ ᱵᱟᱵᱟ ᱥᱟᱦᱮᱵᱽ ᱟᱢᱵᱮᱫᱠᱚᱨ, ᱵᱟᱵᱟ ᱥᱟᱦᱮᱵᱽ ᱟᱢᱵᱮᱫᱠᱚᱨ ᱩᱱᱤ ᱥᱩᱡᱳᱜᱽ ᱥᱩᱵᱤᱫᱷᱟ ᱚᱱᱠᱟ ᱵᱟᱭ ᱧᱟᱢ ᱠᱟᱛᱮ, ᱚᱛᱷᱚᱪᱚ ᱩᱱᱟᱹᱜ ᱢᱟᱨᱟᱝ ᱥᱤᱠᱠᱷᱤᱛᱚ ᱦᱚᱲᱮ ᱵᱮᱱᱟᱣ ᱮᱱᱟ᱾ ᱛᱟᱦᱞᱮ ᱢᱮᱱᱫᱟ ᱵᱟᱹᱠᱤ ᱪᱮᱫᱟᱜ ᱵᱤᱱᱟᱹ ᱨᱤᱡᱟᱨᱵᱷᱮᱥᱚᱱ ᱛᱮ ᱵᱟᱠᱚ ᱫᱟᱲᱮᱭᱟᱱᱟ? ᱟᱪᱪᱷᱟ᱾ ᱱᱩᱠᱩᱣᱟᱜ ᱜᱚᱝᱠᱮ ᱠᱷᱟᱹᱞᱤ ᱟᱹᱰᱤ ᱜᱟᱱ ᱡᱤᱱᱤᱥ ᱠᱚ ᱵᱟᱹᱜᱤ ᱠᱟᱜᱼᱟ᱾ ᱟᱠᱚ ᱚᱱᱟ ᱠᱚᱫᱚ ᱵᱟᱠᱚ ᱨᱚᱲᱟ ᱡᱮ ᱛᱤᱱᱟᱹᱜ ᱦᱟᱡᱟᱨ ᱥᱟᱞ ᱪᱮ ᱵᱟᱠᱷᱟᱱ 800 ᱥᱟᱞ ᱫᱷᱟᱹᱨᱤᱡ ᱠᱚ ᱱᱟᱦᱟᱪᱟᱨ ᱞᱮᱫ ᱵᱚᱱᱟ ᱠᱚ, ᱟᱵᱚᱨᱮᱱ ᱦᱚᱲ ᱠᱚ ᱚᱵᱚᱥᱚᱨ ᱠᱚ ᱵᱟᱠᱚ ᱮᱢ ᱞᱮᱫ ᱵᱚᱱᱟ ᱠᱚ, ᱦᱮᱸ ᱥᱮ? ᱚᱱᱟ ᱚᱵᱚᱥᱚᱨ ᱵᱟᱵᱚᱱ ᱧᱟᱢ ᱛᱮ ᱛᱤᱱᱟᱹᱜ ᱢᱟᱱᱮ ᱯᱟᱹᱪᱷᱞᱟᱹ ᱥᱮᱫ ᱵᱚᱱ, ᱟᱵᱚᱣᱟᱜ ᱢᱟᱱᱮ ᱵᱩᱫᱽᱫᱷᱤ ᱵᱤᱠᱟᱥ, ᱜᱮᱭᱟᱱ ᱦᱚᱸ ᱩᱱᱟᱹᱜ ᱵᱮᱥᱛᱮ ᱵᱟᱵᱚ ᱧᱟᱢ ᱞᱟᱜᱼᱟ᱾ ᱟᱠᱚ ᱫᱚ ᱟᱹᱰᱤ ᱥᱚᱠᱛᱚ ᱠᱚ, ᱢᱟᱱᱮ ᱜᱚᱴᱟ 800 ᱥᱟᱞ ᱫᱷᱟᱹᱨᱤᱡ ᱠᱚ ᱟᱠᱚᱣᱟᱜ ᱢᱟᱱᱮ ᱢᱚᱱᱩᱥᱢᱨᱤᱛᱤ ᱟᱫᱷᱟᱨ ᱛᱮ ᱡᱚᱛᱚ ᱢᱟᱱᱮ ᱠᱚ ᱠᱟᱹᱢᱤ ᱞᱮᱜᱼᱟ ᱠᱚ ᱟᱨ ᱜᱚᱴᱟ ᱚᱵᱚᱥᱚᱨ ᱨᱮᱠᱚ ᱤᱭᱟᱹ ᱞᱮᱱᱟ ᱠᱚ, ᱛᱟᱦᱮᱸ ᱞᱮᱱᱟ ᱠᱚ, ᱦᱮᱸ ᱥᱮ? ᱟᱵᱚ ᱫᱚ ᱵᱟᱠᱚ ᱤᱭᱟᱹ ᱞᱮᱫ ᱵᱚᱱᱟ, ᱚᱪᱚ ᱞᱮᱫ ᱵᱚᱱᱟ ᱠᱚ ᱠᱟᱹᱢᱤ ᱠᱚᱨᱮ, ᱪᱮ ᱵᱟᱠᱚ ᱥᱟᱢᱤᱞ ᱚᱪᱚ ᱞᱮᱫ ᱵᱚᱱᱟ ᱠᱚ᱾ ᱮᱱᱠᱷᱟᱱ ᱚᱱᱟ ᱪᱮᱫ ᱞᱮᱠᱟᱢ ᱚᱱᱟᱢ ᱦᱟᱞᱟᱭᱟ? ᱦᱮᱸ? ᱚᱱᱟ ᱢᱟᱱᱮ, ᱡᱟᱦᱟᱸ ᱢᱟᱱᱮ ᱚᱱᱠᱟᱱ ᱢᱤᱫᱴᱟᱝ ᱮᱠᱡᱟᱢᱯᱚᱞ ᱤᱧ ᱢᱮᱱᱟ, ᱡᱮ ᱢᱤᱫᱴᱟᱝ ᱦᱚᱲ ᱟᱹᱰᱤ ᱢᱟᱱᱮ 20 ᱥᱟᱞ ᱫᱷᱟᱹᱨᱤᱡ ᱵᱤᱱ ᱥᱤᱠᱲᱤ ᱵᱤᱱ ᱛᱚᱞ ᱟᱛᱮ ᱵᱤᱱ ᱫᱚᱦᱚ ᱠᱟᱭᱟ ᱟᱨ ᱥᱚᱸᱜᱮ ᱥᱚᱸᱜᱮ ᱛᱮ ᱢᱟᱱᱮ ᱴᱟᱴᱠᱟ ᱵᱤᱱ ᱢᱮᱛᱟᱭᱟ ᱡᱮ, "ᱢᱟ ᱫᱟᱹᱲ ᱢᱮ, ᱩᱱᱠᱩ ᱡᱟᱦᱟᱸ ᱠᱚ ᱫᱟᱹᱲᱮᱜᱼᱟ ᱠᱚ ᱚᱱᱟ ᱨᱮᱥ ᱨᱮ, ᱩᱱᱠᱩ ᱥᱟᱞᱟᱜ ᱫᱟᱹᱲ ᱢᱮ᱾" ᱪᱮ ᱩᱱᱤ ᱫᱟᱹᱲ ᱫᱟᱲᱮᱭᱟᱜᱼᱟ ᱚᱱᱟ 20 ᱥᱟᱞ ᱫᱷᱟᱹᱨᱤᱡ ᱥᱤᱠᱲᱤ ᱤᱭᱟᱹ ᱠᱟᱛᱮ, ᱨᱟᱲᱟ ᱟᱛᱮ? ᱵᱟᱭ ᱫᱟᱹᱲ ᱫᱟᱲᱮᱭᱟᱜᱼᱟ ᱜᱚᱝᱠᱮ᱾ ᱩᱱᱤ ᱫᱚ ᱢᱟᱱᱮ ᱢᱤᱫ ᱫᱷᱟᱣ ᱱᱟ ᱛᱤᱸᱜᱩ ᱜᱮᱭᱟ, ᱦᱮᱸ ᱥᱮ? ᱚᱱᱠᱟ ᱜᱮ ᱢᱟᱱᱮ ᱮᱠᱡᱟᱢᱯᱚᱞ ᱞᱮᱠᱟ ᱪᱮ ᱩᱱᱟᱹᱜ ᱥᱟᱞ ᱯᱚᱨᱮ ᱪᱮᱫ ᱞᱮᱠᱟᱛᱮ ᱫᱟᱲᱮᱭᱟᱜᱼᱟ? ᱟᱨ ᱡᱟᱦᱟᱸ ᱵᱟᱵᱟ ᱥᱟᱦᱮᱵᱽ ᱟᱢᱵᱮᱫᱠᱚᱨ ᱤᱭᱟᱹ ᱟᱠᱟᱫ, ᱩᱱᱤᱭᱟᱜ ᱢᱟᱱᱮ ᱢᱤᱫᱴᱟᱝ ᱪᱮᱫ ᱞᱮᱠᱟ ᱵᱤᱱ ᱢᱮᱱᱟ, ᱟᱡᱟᱜ ᱢᱟᱱᱮ ᱛᱟᱦᱮᱸ ᱞᱮᱱᱟ ᱩᱱᱟᱹᱜ ᱤᱭᱟᱹ, ᱮᱱᱠᱷᱟᱱ ᱪᱮᱫ ᱡᱚᱛᱚ ᱦᱚᱲ ᱠᱚ ᱚᱱᱠᱟ ᱜᱮᱠᱚ ᱪᱟᱞᱟᱜᱼᱟ? ᱮᱱᱠᱷᱟᱱ ᱢᱟ ᱟᱹᱰᱤ ᱠᱚᱢ ᱜᱮᱠᱚ ᱦᱚᱲ ᱠᱚ ᱥᱮᱴᱮᱨᱚᱜᱼᱟ ᱚᱱᱟ ᱢᱮᱱ ᱥᱴᱨᱤᱢ ᱨᱮ᱾ ᱮᱱᱠᱷᱟᱱ ᱩᱱᱤ ᱡᱟᱦᱟᱸ ᱠᱟᱹᱢᱤ ᱟᱠᱟᱫ, ᱩᱱᱤ ᱦᱚᱸᱛᱚ ᱟᱵᱚ ᱞᱟᱹᱜᱤᱫ ᱜᱮ ᱠᱟᱹᱢᱤ ᱟᱠᱟᱫ ᱪᱮ, ᱢᱟᱱᱮ ᱟᱞᱮ ᱡᱟᱦᱟᱸ ᱞᱮᱠᱟ ᱠᱚ ᱢᱮᱱᱟᱜ ᱵᱚᱱᱟ, ᱩᱱᱠᱩ ᱦᱚᱸ ᱟᱡ ᱞᱮᱠᱟ ᱢᱟᱱᱮ ᱵᱟᱠᱚ ᱤᱭᱟᱹᱜ ᱢᱟ, ᱯᱨᱚᱛᱟᱲᱤᱛ ᱢᱟ ᱢᱮᱱᱛᱮ᱾ ᱩᱱᱤ ᱦᱚᱸᱛᱚ ᱪᱮᱥᱴᱟ ᱟᱠᱟᱫ ᱟᱭ, ᱩᱭᱦᱟᱹᱨ ᱟᱛᱮᱫ ᱜᱮ᱾ ᱦᱮᱸ ᱥᱮ? ᱮᱱᱠᱷᱟᱱ ᱚᱱᱠᱟ ᱫᱚ ᱢᱮᱱᱮᱫᱼᱟ ᱠᱚ, ᱟᱨ ᱡᱟᱦᱟᱸ ᱦᱤᱥᱴᱨᱤ ᱢᱮᱱᱟᱜᱼᱟ, ᱪᱮᱫ ᱠᱚ ᱱᱟᱦᱟᱪᱟᱨ ᱦᱩᱭ ᱟᱠᱟᱱᱟ, 800 ᱥᱟᱞ, 600 ᱥᱟᱞ, ᱪᱮ 1000 ᱥᱟᱞ ᱫᱷᱟᱹᱨᱤᱡ, ᱚᱱᱟ ᱫᱚ ᱵᱟᱠᱚ ᱜᱟᱯᱟᱞ ᱢᱟᱨᱟᱣᱟ ᱩᱱᱠᱩ ᱫᱚ᱾ ᱚᱱᱠᱟᱱ ᱢᱟᱱᱮ ᱵᱮᱥᱚᱨᱚᱢ ᱞᱮᱠᱟᱱ ᱦᱚᱲ ᱠᱟᱱᱟ ᱠᱚ ᱩᱱᱠᱩ ᱫᱚ᱾ ᱟᱪᱪᱷᱟ, ᱱᱚᱰᱮ ᱟᱵᱚ ᱟᱨ ᱢᱤᱫᱴᱮᱱ ᱠᱚᱢᱡᱳᱨᱤ ᱞᱮᱠᱟᱞᱤᱧ ᱧᱮᱞ ᱮᱫᱟ ᱡᱮ ᱟᱵᱚᱨᱮᱱ ᱠᱤᱪᱷᱩ ᱠᱤᱪᱷᱩ ᱦᱚᱲ ᱢᱮᱱᱟᱜ ᱠᱚᱣᱟ, ᱡᱟᱦᱟᱸᱭ ᱠᱚᱫᱚ ᱱᱚᱣᱟ ᱨᱮᱠᱚ ᱥᱮᱞᱮᱫᱚᱜ ᱠᱟᱱᱟ, ᱢᱟᱱᱮ ᱩᱱᱠᱩ ᱦᱚᱸ ᱨᱤᱡᱟᱨᱵᱷᱮᱥᱚᱱ ᱠᱚ ᱢᱮᱱ ᱫᱟᱠᱚ ᱪᱟᱵᱟ ᱦᱚᱪᱚ, ᱢᱟᱱᱮ ᱟᱵᱚᱨᱮᱱ ᱦᱚᱲ, SC ST ᱦᱚᱲ᱾ ᱛᱚ ᱜᱚᱝᱠᱮ, ᱱᱩᱠᱩᱣᱟᱜ ᱫᱚ ᱟᱹᱰᱤ ᱜᱟᱱ ᱤᱭᱟᱹ ᱵᱤᱱ ᱥᱚᱢᱵᱷᱟᱵᱚᱱᱟ ᱛᱟᱦᱮᱱᱟ ᱜᱚᱝᱠᱮ᱾ ᱡᱟᱦᱟᱸ ᱞᱮᱠᱟ ᱵᱤᱱ ᱢᱮᱱ ᱫᱟᱲᱮᱭᱟᱜᱼᱟ ᱡᱮ ᱢᱤᱫ ᱵᱟᱨ ᱫᱚ ᱯᱚᱞᱤᱴᱤᱠᱟᱞ ᱥᱚᱢᱵᱷᱟᱵᱚᱱᱟ ᱦᱚᱸ ᱦᱩᱭ ᱫᱟᱲᱮᱭᱟᱜᱼᱟ, ᱡᱟᱦᱟᱸᱭ ᱯᱩᱭᱥᱟᱹ ᱴᱟᱠᱟ ᱨᱮᱦᱚᱸ ᱛᱮᱠᱚ ᱦᱚᱸ ᱛᱟᱦᱮᱱᱟᱠᱚ ᱩᱱᱠᱩ ᱫᱚ, ᱚᱱᱠᱟ ᱦᱚᱸ ᱦᱩᱭ ᱫᱟᱲᱮᱭᱟᱜᱼᱟ᱾ ᱟᱨ ᱢᱤᱫ ᱵᱟᱨ ᱫᱚ ᱦᱩᱭ ᱫᱟᱲᱮᱭᱟᱜᱼᱟ ᱜᱮᱭᱟᱱ ᱛᱟᱠᱚ ᱵᱟᱭ ᱛᱟᱦᱮᱱᱟ᱾ ᱜᱮᱭᱟᱱ ᱵᱟᱭ ᱛᱟᱦᱮᱸ ᱛᱮ ᱠᱷᱟᱹᱞᱤ ᱟᱠᱚᱣᱟᱜ ᱵᱚᱦᱚᱜ ᱨᱮ ᱡᱟᱦᱟᱸ ᱞᱮᱠᱟ ᱡᱮᱱᱟᱨᱮᱞ ᱠᱚᱣᱟᱜ ᱱᱮᱨᱮᱴᱤᱵᱷ ᱥᱮᱴ ᱟᱠᱟᱱᱟ ᱡᱮ ᱵᱟᱝᱟ, ᱱᱚᱣᱟ ᱫᱚ ᱢᱮᱨᱤᱴ ᱛᱮᱜᱮ ᱵᱮᱥ ᱛᱟᱦᱮᱱ ᱢᱟ, ᱚᱱᱟᱛᱮ ᱤᱠᱩᱣᱟᱞᱤᱴᱤ, ᱢᱟᱱᱮ ᱪᱮᱫ ᱞᱮᱠᱟ ᱩᱱᱠᱩ ᱥᱟᱯᱳᱨᱴ, ᱪᱮᱫᱟᱜ ᱩᱱᱠᱩ ᱥᱟᱯᱳᱨᱴ, ᱢᱟᱱᱮ ᱠᱚᱢᱯᱤᱴᱤᱥᱚᱱ ᱢᱟᱱᱮ ᱤᱠᱩᱣᱟᱞ ᱛᱟᱦᱮᱱ ᱢᱟ, ᱚᱱᱠᱟ ᱟᱠᱚᱣᱟᱜ ᱱᱮᱨᱮᱴᱤᱵᱷ ᱟᱨ ᱵᱚᱦᱚᱜ ᱨᱮᱠᱚ ᱠᱷᱟᱹᱲ ᱟᱠᱟᱫ ᱠᱚᱣᱟ ᱱᱩᱠᱩ, ᱦᱮᱸ ᱥᱮ? ᱮᱱᱠᱷᱟᱱ ᱟᱹᱰᱤ ᱜᱟᱱ ᱠᱚᱱᱰᱤᱥᱚᱱ ᱢᱮᱱᱟᱜᱼᱟ ᱜᱚᱝᱠᱮ, ᱢᱤᱫᱴᱟᱝ ᱠᱚᱱᱰᱤᱥᱚᱱ ᱫᱚ ᱵᱟᱝᱟ, ᱯᱚᱞᱤᱴᱤᱠᱟᱞ ᱦᱚᱸ ᱦᱩᱭ ᱫᱟᱲᱮᱭᱟᱜᱼᱟ, ᱯᱩᱭᱥᱟᱹ ᱴᱟᱠᱟ ᱛᱮᱦᱚᱸ ᱠᱚ ᱤᱭᱟᱹ ᱦᱩᱭ ᱫᱟᱲᱮᱭᱟᱜᱼᱟ, ᱪᱮ ᱤᱭᱟᱹ ᱟᱠᱟᱫ ᱠᱚᱣᱟ ᱠᱚ ᱟᱵᱚᱨᱤᱱ ᱦᱚᱲ ᱠᱚᱜᱮ, ᱦᱮᱸ ᱥᱮ? ᱠᱤᱪᱷᱩ ᱫᱤᱱ ᱞᱟᱦᱟ ᱵᱤᱱ ᱧᱮᱞ ᱞᱮᱜᱼᱟ, ᱢᱤᱫᱴᱟᱝ ᱟᱵᱚᱨᱤᱱ ᱥᱟᱱᱛᱟᱲ ᱠᱚᱲᱟ ᱜᱮ ᱵᱷᱟᱭᱨᱟᱞ ᱞᱮᱱᱟᱭ, ᱦᱮᱸ ᱥᱮ? ᱦᱳᱭ᱾ ᱟᱨ ᱩᱱᱤ ᱦᱚᱸ ᱢᱟᱱᱮ ᱚᱱᱠᱟ ᱜᱮ ᱨᱚᱲᱮᱫᱼᱟ ᱛᱟᱦᱮᱸᱫ ᱪᱮ ᱢᱟᱱᱮ ᱚᱱᱟ ᱟᱨᱟᱠᱪᱷᱚᱱ ᱟᱞᱚ ᱛᱟᱦᱮᱱ ᱢᱟ, ᱟᱞᱚᱢ ᱛᱟᱦᱮᱱ ᱢᱟ᱾ ᱟᱨ ᱪᱮᱫ ᱞᱮᱠᱟ ᱢᱟᱱᱮ ᱟᱡᱟᱜ ᱠᱳᱣᱟᱞᱤᱯᱷᱤᱠᱮᱥᱚᱱ ᱨᱮ ᱜᱨᱮᱡᱩᱭᱮᱥᱚᱱ ᱦᱚᱲ ᱠᱟᱱᱟᱭ ᱩᱱᱤ ᱢᱟ᱾ ᱟᱨ ᱜᱨᱮᱡᱩᱭᱮᱥᱚᱱ ᱨᱮᱦᱚᱸ ᱩᱱᱟᱹᱜ ᱵᱩᱫᱽᱫᱷᱤ ᱛᱟᱭ ᱵᱟᱹᱱᱩᱜᱼᱟ᱾ ᱟᱨ ᱛᱟᱭᱚᱢ ᱛᱮ ᱱᱟᱦᱟᱜ ᱟᱨᱦᱚᱸ ᱤᱠᱟᱹ ᱧᱟᱢᱮᱫ ᱛᱟᱦᱮᱸᱫ, ᱚᱱᱟ ᱤᱠᱟᱹ ᱠᱷᱚᱡᱚᱜ ᱠᱟᱱᱟ ᱛᱟᱦᱮᱸᱫ ᱪᱮ ᱵᱟᱝᱟ, ᱤᱧ ᱵᱟᱹᱲᱤᱡ ᱞᱤᱧ ᱨᱚᱲ ᱠᱮᱜᱼᱟ, ᱦᱟᱱᱟ, ᱱᱚᱝᱠᱟ ᱚᱱᱠᱟ᱾ ᱦᱮᱸ ᱥᱮ? ᱢᱟᱱᱮ ᱱᱚᱝᱠᱟ, ᱢᱟᱱᱮ ᱟᱵᱚᱣᱟᱜ ᱵᱚᱧᱪᱤᱛᱚᱛᱟ ᱦᱚᱸ ᱢᱮᱱᱟᱜᱼᱟ, ᱟᱵᱚ ᱵᱩᱫᱽᱫᱷᱤ ᱨᱮᱱᱟᱜ ᱦᱚᱸ, ᱟᱨ ᱠᱟᱹᱴᱤᱡ ᱠᱟᱹᱴᱤᱡ ᱚᱱᱠᱟᱱ ᱚᱱᱠᱟᱱ ᱦᱚᱲ ᱠᱚᱦᱚᱸ ᱢᱮᱱᱟᱜ ᱠᱚᱣᱟ, ᱡᱟᱦᱟᱸ ᱫᱚ ᱯᱚᱞᱤᱴᱤᱠᱟᱞ ᱤᱭᱟᱹ ᱛᱮᱠᱚ ᱤᱭᱟᱹ ᱟᱠᱟᱱᱟ, ᱡᱮ ᱯᱩᱭᱥᱟᱹ ᱠᱚ ᱧᱟᱢᱮᱫᱼᱟ ᱠᱚ ᱯᱟᱹᱪᱷᱞᱟᱹ ᱠᱷᱚᱱ, ᱚᱱᱠᱟ ᱦᱚᱸ ᱦᱩᱭ ᱫᱟᱲᱮᱭᱟᱜᱼᱟ᱾ ᱦᱮᱸ ᱥᱮ? ᱟᱪᱪᱷᱟ ᱜᱚᱝᱠᱮ, ᱱᱩᱠᱩ ᱫᱚ ᱟᱨ ᱢᱤᱫᱴᱮᱡ ᱦᱟᱸᱜ, ᱮᱴᱟᱜ ᱮᱴᱟᱜ ᱡᱟᱦᱟᱸ ᱨᱤᱡᱟᱨᱵᱷᱮᱥᱚᱱ ᱠᱚ ᱠᱟᱱᱟ, ᱚᱱᱟ ᱠᱚᱫᱚ ᱦᱟᱸᱜ ᱵᱟᱝᱠᱚ ᱧᱮᱞ ᱫᱟᱲᱮᱭᱟᱜᱼᱟ᱾ ᱥᱮ ᱧᱮᱞ ᱦᱚᱸ ᱵᱟᱝᱠᱚ ᱧᱮᱧᱮᱞᱟ, ᱟᱨ ᱧᱮᱞ ᱠᱟᱛᱮ ᱦᱚᱸᱠᱚ ᱤᱜᱱᱳᱨᱟ᱾ ᱚᱱᱟ ᱫᱚ ᱡᱮᱞᱮᱠᱟ EWS ᱟᱜ ᱨᱤᱡᱟᱨᱵᱷᱮᱥᱚᱱ ᱢᱮᱱᱟᱜᱼᱟ, ᱦᱮᱸ, ᱥᱮ ᱟᱨᱚ ᱮᱴᱟᱜ ᱮᱴᱟᱜ ᱠᱚᱨᱮ ᱢᱮᱱᱟᱜᱼᱟ, ᱮᱴᱟᱜ ᱠᱚ ᱢᱮᱱᱟᱜᱼᱟ, ᱚᱱᱟ ᱠᱚᱨᱮ ᱫᱚ ᱩᱱᱠᱩ ᱫᱚ ᱵᱟᱝᱠᱚ ᱧᱮᱞᱟ᱾ ᱢᱮᱱᱠᱷᱟᱱ ᱦᱮᱸ, ᱟᱠᱚᱨᱮᱱ ᱠᱩᱲᱤ ᱠᱚᱣᱟᱜ ᱦᱚᱸ ᱛᱚ ᱨᱤᱡᱟᱨᱵᱷᱮᱥᱚᱱ ᱢᱮᱱᱟᱜᱼᱟ ᱜᱚᱝᱠᱮ, ᱠᱩᱲᱤ ᱠᱚᱣᱟᱜ, ᱡᱚᱛᱚ ᱠᱩᱲᱤ ᱠᱚᱣᱟᱜ ᱦᱚᱸ ᱨᱤᱡᱟᱨᱵᱷᱮᱥᱚᱱ ᱢᱮᱱᱟᱜᱼᱟ᱾ ᱡᱟᱦᱟᱸ ᱞᱮᱠᱟ ᱠᱟᱴ ᱚᱯᱷ ᱠᱚᱢᱯᱞᱤᱴᱚᱜᱼᱟ, ᱟᱨ ᱠᱟᱴ ᱚᱯᱷ ᱠᱚᱢᱯᱞᱤᱴ ᱚᱠᱟ ᱠᱚᱨᱮ ᱥᱤᱴ ᱠᱚ ᱢᱟᱱᱮ ᱧᱟᱢ ᱯᱷᱮᱞᱩᱜᱼᱟ ᱥᱮ, ᱚᱱᱟ ᱥᱤᱴ ᱠᱚᱨᱮ ᱦᱚᱸ ᱠᱚᱲᱟ ᱠᱩᱲᱤ ᱵᱟᱨᱭᱟ ᱠᱤᱱ ᱢᱮᱱᱟᱜ ᱠᱤᱱᱟ, ᱦᱮᱸ ᱥᱮ? ᱟᱨ ᱩᱱᱠᱤᱱ ᱠᱚᱲᱟ ᱠᱩᱲᱤ ᱠᱷᱚᱱ ᱵᱟᱱᱟᱨ ᱠᱤᱱ ᱢᱤᱫ ᱜᱮᱠᱤᱱ ᱱᱚᱢᱵᱚᱨ ᱧᱟᱢ ᱟᱠᱟᱫ, ᱮᱱ ᱨᱮᱦᱚᱸ ᱠᱩᱲᱤᱭᱟᱜ ᱥᱤᱴ ᱫᱚ ᱢᱟᱲᱟᱝ ᱯᱷᱤᱞ ᱫᱚᱨᱠᱟᱨᱚᱜ ᱠᱟᱱᱟ, ᱠᱚᱲᱟ ᱥᱤᱴ ᱱᱟᱦᱟᱜ ᱛᱟᱭᱚᱢ ᱛᱮ ᱱᱟᱦᱟᱜ ᱯᱷᱤᱞᱚᱜᱼᱟ, ᱥᱮᱢ ᱱᱚᱢᱵᱚᱨ ᱨᱮᱦᱚᱸ᱾ ᱦᱩᱭ ᱫᱟᱲᱮᱭᱟᱜᱼᱟ ᱚᱱᱟ ᱠᱚᱲᱟ ᱦᱚᱸ ᱢᱟᱱᱮ ᱠᱚ ᱥᱟᱦᱟ ᱠᱟᱭᱟ, ᱚᱱᱠᱟ ᱦᱚᱸ ᱦᱩᱭ ᱫᱟᱲᱮᱭᱟᱜᱼᱟ᱾ ᱮᱱᱠᱷᱟᱱ ᱚᱱᱟ ᱠᱩᱲᱤᱭᱟᱜ ᱦᱚᱸ ᱛᱚ ᱨᱤᱡᱟᱨᱵᱷᱮᱥᱚᱱ ᱢᱮᱱᱟᱜ ᱛᱟᱠᱚ, ᱚᱱᱠᱟ ᱟᱹᱰᱤ ᱜᱟᱱ ᱨᱤᱡᱟᱨᱵᱷᱮᱥᱚᱱ ᱢᱮᱱᱟᱜᱼᱟ, ᱚᱱᱟ ᱞᱟᱹᱜᱤᱫ ᱫᱚ ᱵᱟᱠᱚ ᱨᱚᱲᱟ᱾ ᱵᱟᱠᱚ ᱨᱚᱲᱟ, ᱦᱳᱭ᱾ ᱢᱟᱱᱮ ᱟᱠᱚ ᱱᱤᱡᱮᱨᱟᱜ ᱫᱚᱠᱚ ᱦᱤᱲᱤᱧᱟ ᱟᱨ ᱮᱴᱟᱜ ᱫᱚᱠᱚ ᱧᱮᱞᱟ᱾ ᱢᱟᱱᱮ ᱟᱥᱚᱞ ᱩᱫᱽᱫᱮᱥᱥᱚ ᱚᱱᱟ ᱫᱚ ᱵᱟᱝ ᱠᱟᱱ ᱛᱟᱠᱚᱣᱟ ᱨᱤᱡᱟᱨᱵᱷᱮᱥᱚᱱ ᱪᱟᱵᱟ ᱫᱚ᱾ ᱢᱮᱱ ᱩᱫᱽᱫᱮᱥᱥᱚ ᱫᱚ ᱪᱮᱫ, ᱱᱩᱠᱩ ᱟᱹᱫᱤᱵᱟᱹᱥᱤ ᱠᱚ ᱥᱮ SC ST ᱠᱚ ᱥᱟᱱᱟᱢ ᱠᱚᱜᱮ ᱱᱩᱠᱩ ᱫᱚ ᱡᱟᱸᱜᱟ ᱞᱟᱛᱟᱨ ᱨᱮ ᱫᱚᱦᱚ, ᱱᱚᱣᱟ ᱜᱮ ᱩᱱᱠᱩ ᱩᱫᱽᱫᱮᱥᱥᱚ᱾ ᱵᱟᱥ, ᱱᱩᱠᱩ ᱡᱮᱢᱚᱱ ᱦᱚᱠ ᱟᱹᱭᱫᱟᱹᱨ ᱟᱞᱚ ᱠᱚ ᱧᱟᱢ ᱢᱟ᱾ ᱞᱟᱦᱟᱛᱮ, ᱢᱟᱱᱮ, ᱱᱩᱠᱩ ᱫᱚ ᱚᱱᱟ ᱥᱮ ᱢᱤᱫᱴᱮᱱ ᱵᱟᱝ ᱠᱚ ᱢᱮᱱᱟ ᱚᱵᱵᱷᱟᱥ, ᱩᱱᱠᱩ ᱡᱤᱱ ᱨᱮ ᱵᱚᱞᱚ ᱟᱠᱟᱱ ᱞᱮᱠᱟ ᱡᱮ ᱟᱞᱮ ᱚᱱᱟ ᱪᱮᱫᱟᱜ ᱵᱟᱞᱮ ᱥᱳᱥᱚᱱ ᱫᱟᱲᱮᱭᱟᱠᱚ ᱠᱟᱱᱟ, ᱪᱮᱫᱟᱜ ᱱᱩᱠᱩ ᱟᱞᱮ ᱥᱟᱢᱟᱝ ᱨᱮ, ᱢᱟᱱᱮ, ᱟᱞᱮ ᱠᱷᱚᱱ ᱠᱚ ᱞᱟᱦᱟᱜ ᱠᱟᱱᱟ, ᱱᱚᱣᱟ ᱦᱤᱝᱥᱟᱹ᱾ ᱦᱳᱭ᱾ ᱚᱱᱟᱜᱮ ᱜᱚᱝᱠᱮ, ᱚᱱᱟ ᱦᱤᱝᱥᱟᱹ ᱜᱮ ᱛᱟᱠᱚ ᱢᱮᱱᱟᱜᱼᱟ ᱵᱚᱦᱚᱜ ᱨᱮ᱾ ᱟᱨ ᱵᱟᱹᱭ ᱵᱟᱹᱭ ᱛᱮ ᱱᱟᱜ ᱱᱩᱠᱩᱣᱟᱜ ᱦᱚᱸ ᱪᱟᱵᱟᱜᱼᱟ, ᱟᱨ ᱵᱟᱭ ᱪᱟᱵᱟ ᱞᱮᱱᱠᱷᱟᱱ ᱟᱵᱚᱨᱮᱱ ᱦᱚᱲ ᱠᱚᱠᱚ ᱡᱟᱹᱥᱛᱤᱜ ᱠᱟᱱᱟ ᱠᱚ, ST, SC, OBC ᱠᱚ ᱪᱮᱸᱜᱷᱟᱜ ᱠᱟᱱᱟ ᱠᱚ᱾ ᱟᱹᱰᱤ ᱜᱟᱱ ᱦᱚᱸᱠᱚ, ᱡᱟᱦᱟᱸ ᱡᱟᱹᱥᱛᱤ ᱫᱚ OBC ᱨᱮᱱ ᱠᱚᱠᱚ ᱩᱱᱠᱩᱣᱟᱜ ᱤᱭᱟᱹ ᱨᱮᱠᱚ ᱠᱷᱮᱢᱟ ᱨᱮᱠᱚ ᱢᱮᱱᱟᱜ ᱠᱚᱣᱟ ᱱᱤᱛ ᱫᱷᱟᱹᱨᱤᱡ ᱦᱚᱸ, ᱩᱱᱠᱩ ᱦᱚᱸ ᱱᱟᱜ ᱠᱚ ᱵᱟᱹᱭ ᱵᱟᱹᱭ ᱛᱮ ᱱᱟᱜ ᱠᱚ ᱪᱮᱸᱜᱷᱟᱜ ᱜᱮᱭᱟ᱾ ᱟᱨ ᱚᱱᱟ ᱵᱤᱱ ᱧᱮᱞ ᱫᱟᱲᱮᱭᱟᱜ ᱠᱟᱱᱟ ᱱᱤᱛᱚᱜ ᱟᱵᱚᱣᱟᱜ ᱯᱚᱞᱤᱴᱤᱠᱥ ᱡᱟᱦᱟᱸ ᱞᱮᱠᱟ, ᱢᱤᱫᱴᱟᱝ ᱪᱚᱱᱫᱨᱚᱥᱮᱠᱷᱚᱨ ᱟᱡᱟᱫ ᱢᱮᱱᱟᱭᱟ, ᱦᱮᱸ ᱥᱮ, ᱟᱨᱦᱚᱸ ᱨᱟᱡᱽ ᱠᱩᱢᱟᱨ ᱨᱟᱣᱛ ᱢᱤᱫᱴᱟᱝ ᱟᱹᱫᱤᱵᱟᱹᱥᱤ ᱢᱮᱱᱟᱭᱟ ᱤᱭᱟᱹᱨᱮ, MP Rajasthan ᱠᱷᱚᱱ᱾ ᱚᱱᱠᱟᱱᱟᱜ ᱟᱵᱚᱨᱮᱱ ᱦᱚᱲ ᱠᱚᱠᱚ ᱥᱮᱴᱮᱨᱚᱜ ᱠᱟᱱᱟ ᱪᱮᱛᱟᱱ ᱤᱭᱟᱹᱨᱮ, ᱦᱮᱸ ᱥᱮ᱾ ᱟᱵᱤᱱ ᱵᱤᱱ ᱧᱮᱞᱟ ᱦᱤᱡᱩᱜ ᱫᱤᱱ ᱨᱮ ᱟᱵᱚᱣᱟᱜ ᱡᱚᱛᱚ ᱢᱟᱱᱮ ᱯᱨᱚᱛᱤᱱᱤᱫᱷᱤ ᱦᱚᱲ ᱠᱚᱠᱚ ᱥᱮᱴᱮᱨᱚᱜᱼᱟ ᱱᱟᱦᱟᱜ, ᱟᱨ ᱱᱟᱯᱟᱭ ᱱᱟᱯᱟᱭ ᱱᱮᱛᱟ ᱢᱚᱱᱛᱨᱤ ᱟᱵᱚᱨᱮᱱ ᱜᱮ ᱠᱚ ᱦᱤᱡᱩᱜ ᱜᱮᱭᱟ ᱠᱚ᱾ ᱮᱱᱠᱷᱟᱱ ᱱᱚᱣᱟ ᱤᱭᱟᱹᱛᱮ ᱱᱟᱦᱟᱜ ᱟᱵᱚ ᱵᱚᱱ ᱠᱮᱴᱮᱡᱚᱜᱼᱟ, ᱦᱮᱸ ᱥᱮ᱾ ᱩᱱᱠᱩᱣᱟᱜ ᱱᱟᱦᱟᱜ ᱠᱚᱢᱡᱳᱨᱚᱜᱼᱟ ᱪᱮ ᱵᱟᱭ ᱫᱟᱲᱮᱭᱟᱜᱼᱟ, ᱚᱱᱟ ᱫᱚ ᱵᱟᱝᱟ, ᱟᱵᱚ ᱜᱮ ᱱᱟᱦᱟᱜ ᱵᱚᱱ ᱠᱮᱴᱮᱡᱚᱜᱼᱟ ᱱᱟᱦᱟᱜ ᱵᱟᱹᱭ ᱵᱟᱹᱭ ᱛᱮ, ᱚᱱᱟ ᱵᱤᱱ ᱧᱮᱞᱟ᱾ ᱟᱪᱪᱷᱟ, ᱠᱟᱱᱟ᱾ ᱱᱚᱣᱟ ᱫᱚ ᱜᱚᱝᱠᱮ, ᱠᱟᱹᱴᱤᱡ ᱡᱚᱠᱷᱚᱱ ᱥᱚᱝᱵᱤᱫᱷᱟᱱ ᱵᱮᱱᱟᱣ ᱮᱱᱟ, ᱟᱨ ᱥᱚᱝᱵᱤᱫᱷᱟᱱ ᱨᱮ ᱡᱚᱠᱷᱚᱱ ᱱᱚᱣᱟ ᱠᱚ ᱥᱮᱞᱮᱫ ᱠᱮᱫᱟ, ᱚᱱᱟ ᱨᱮᱱᱟᱜ 10 ᱵᱚᱪᱷᱚᱨ ᱫᱷᱟᱹᱵᱤᱡ ᱛᱟᱦᱮᱸ ᱠᱟᱱᱟ, 10 ᱵᱚᱪᱷᱚᱨ ᱞᱟᱹᱜᱤᱫ ᱠᱟᱱᱟ᱾ ᱛᱚ ᱱᱚᱣᱟ ᱨᱮᱱᱟᱜ ᱢᱟᱱᱮ ᱪᱮᱫ ᱠᱟᱱᱟ ᱵᱤᱥᱚᱭᱴᱟᱜ, ᱱᱚᱣᱟ ᱱᱟᱥᱮᱱᱟᱜ ᱠᱞᱤᱭᱟᱨ ᱠᱟᱜ ᱵᱤᱱ᱾ ᱜᱚᱝᱠᱮ, ᱱᱚᱣᱟ 10 ᱵᱚᱪᱷᱚᱨ ᱫᱷᱟᱹᱵᱤᱡ ᱡᱟᱦᱟᱸ ᱛᱟᱦᱮᱸ ᱞᱮᱱᱟ, ᱱᱚᱣᱟ ᱫᱚ ᱤᱭᱟᱹ ᱞᱟᱹᱜᱤᱫ ᱛᱟᱦᱮᱸ ᱞᱮᱱᱟ, ᱡᱟᱦᱟᱸ ᱫᱚ ᱯᱚᱞᱤᱴᱤᱠᱟᱞ ᱨᱤᱡᱟᱨᱵᱷᱮᱥᱚᱱ, ᱯᱚᱞᱤᱴᱤᱠᱥ ᱨᱮ᱾ ᱱᱚᱣᱟ ᱫᱚ ᱤᱭᱟᱹ ᱞᱟᱹᱜᱤᱫ ᱫᱚ ᱵᱟᱝᱟ, ᱪᱮ ᱢᱟᱱᱮ ᱥᱴᱩᱰᱮᱱᱴ ᱪᱮ ᱵᱟᱠᱷᱟᱱ ᱥᱚᱨᱠᱟᱨᱤ ᱱᱚᱠᱨᱤ, ᱚᱸᱰᱮ ᱫᱚ ᱵᱟᱝᱟ, ᱯᱚᱞᱤᱴᱤᱠᱥ ᱨᱮ᱾ ᱚᱱᱟ ᱯᱚᱞᱤᱴᱤᱠᱥ ᱨᱮ, ᱟᱨ ᱚᱱᱟ ᱯᱚᱞᱤᱴᱤᱠᱥ ᱨᱮᱦᱚᱸ ᱢᱤᱫᱴᱟᱝ ᱤᱭᱟᱹ ᱛᱟᱦᱮᱸ ᱞᱮᱱᱟ ᱪᱮ ᱵᱟᱭ ᱯᱩᱨᱟᱹᱜ ᱠᱷᱟᱱ ᱫᱚ ᱢᱟᱱᱮ ᱟᱨᱦᱚᱸ ᱚᱱᱟ ᱤᱭᱟᱹ ᱫᱟᱲᱮᱭᱟᱜᱼᱟ, ᱠᱟᱹᱴᱤᱡ ᱟᱨᱦᱚᱸ ᱚᱱᱟ ᱥᱮᱵᱟ ᱠᱚᱱᱴᱤᱱᱤᱭᱩ ᱫᱚᱦᱚ ᱫᱟᱲᱮ ᱦᱩᱭᱩᱜᱼᱟ᱾ ᱚᱱᱠᱟᱜᱮ ᱤᱭᱟᱹ ᱨᱮᱦᱚᱸ, ᱢᱟᱱᱮ ᱱᱚᱨᱢᱟᱞ ᱤᱭᱟᱹ ᱨᱮᱦᱚᱸ ᱛᱟᱦᱮᱸ ᱞᱮᱱᱟ, ᱢᱟᱱᱮ ᱱᱚᱠᱨᱤ ᱪᱟᱹᱠᱨᱤ ᱨᱮᱦᱚᱸ᱾ ᱱᱚᱠᱨᱤ ᱪᱟᱹᱠᱨᱤ ᱨᱮᱢᱟ ᱠᱚᱱᱴᱤᱱᱤᱭᱩ ᱚᱱᱟ ᱥᱟᱨᱵᱷᱮ ᱦᱩᱭᱩᱜᱼᱟ 10 ᱥᱟᱞ ᱵᱷᱤᱛᱤᱨ ᱨᱮ, ᱥᱮᱱᱥᱟᱥ ᱞᱮᱠᱟ ᱡᱟᱦᱟᱸ ᱦᱩᱭᱩᱜᱼᱟ ᱥᱮ, ᱠᱟᱥᱴ ᱥᱮᱱᱥᱟᱥ ᱞᱮᱠᱟ᱾ ᱚᱱᱟ ᱦᱩᱭ ᱛᱟᱦᱮᱸ ᱞᱮᱱᱟ᱾ ᱟᱨ ᱱᱤᱛᱚᱜ ᱦᱚᱸ ᱠᱟᱥᱴ ᱥᱮᱱᱥᱟᱥ ᱫᱚ ᱵᱟᱭ ᱦᱩᱭ ᱟᱠᱟᱱᱟ ᱥᱮ ᱜᱚᱝᱠᱮ? ᱟᱹᱣᱨᱤ ᱦᱩᱭᱩᱜᱼᱟ᱾ ᱚᱱᱟ ᱦᱚᱸᱛᱚ ᱦᱩᱭᱩᱜ ᱫᱚᱨᱠᱟᱨᱚᱜ ᱠᱟᱱᱟ᱾ ᱮᱱᱠᱷᱟᱱ ᱚᱱᱟ ᱠᱚ ᱢᱮᱱ ᱡᱤᱱᱤᱥ ᱠᱟᱱᱟ᱾ ᱚᱱᱟ ᱥᱮᱱᱥᱟᱥ ᱟᱫᱷᱟᱨ ᱛᱮᱜᱮ ᱱᱟᱜ ᱚᱱᱟ ᱧᱮᱞ ᱟᱠᱚ ᱪᱮ ᱵᱟᱝᱟ, ᱪᱮ ᱱᱩᱠᱩᱣᱟᱜ ᱛᱤᱱᱟᱹᱜ ᱯᱨᱚᱛᱤᱱᱤᱫᱷᱤᱛᱣᱚ ᱥᱮᱴᱮᱨ ᱟᱠᱟᱱᱟ, ᱱᱩᱠᱩ ST, SC, OBC ᱠᱚ ᱥᱮᱴᱮᱨ ᱟᱠᱟᱱᱟ ᱪᱮ ᱠᱚ ᱵᱟᱝᱟ ᱢᱮᱱ ᱥᱴᱨᱤᱢ ᱨᱮ, ᱢᱩᱠᱷᱭᱚ ᱫᱷᱟᱨᱟ ᱨᱮ᱾ ᱦᱮᱸ ᱥᱮ? ᱚᱱᱟ ᱠᱟᱱᱟ ᱢᱮᱱ ᱠᱟᱛᱷᱟ ᱫᱚ᱾ ᱟᱪᱪᱷᱟ, ᱟᱨ ᱢᱤᱫᱴᱮᱱ ᱠᱞᱤᱭᱟᱨ ᱠᱟᱜ ᱵᱮᱱ ᱦᱟᱸᱜ, ᱱᱚᱣᱟ ᱡᱟᱦᱟᱸ ᱠᱨᱤᱢᱤ ᱞᱮᱭᱟᱨ ᱨᱮᱱᱟᱜ ᱠᱟᱛᱷᱟ ᱠᱚ ᱢᱮᱱᱟ, SC ST ᱠᱚ ᱠᱨᱤᱢᱤ ᱞᱮᱭᱟᱨ ᱨᱮᱱᱟᱜ, ᱛᱚ ᱱᱚᱣᱟ ᱠᱷᱟᱴᱚ ᱢᱟᱪᱷᱟᱛᱮ ᱱᱟᱥᱮᱱᱟᱜ ᱢᱟᱱᱮ ᱮᱠᱥᱯᱞᱮᱱ ᱠᱟᱜ ᱵᱮᱱ ᱡᱮ ᱱᱚᱣᱟ ᱨᱮᱱᱟᱜ ᱪᱮᱫ ᱯᱨᱚᱵᱞᱮᱢ ᱦᱩᱭᱩᱜ ᱫᱟᱲᱮᱭᱟᱜᱼᱟ ᱥᱮ ᱪᱮᱫ ᱯᱨᱚᱯᱷᱤᱴ ᱢᱮᱱᱟᱜᱼᱟ, ᱢᱟᱱᱮ ᱚᱠᱟᱴᱟᱜ ᱱᱚᱣᱟ ᱠᱨᱤᱢᱤ ᱞᱮᱭᱟᱨ ᱨᱮᱱᱟᱜ ᱠᱟᱛᱷᱟ ᱡᱟᱦᱟᱸ ᱨᱟᱠᱟᱵᱚᱜ ᱛᱟᱦᱮᱱᱟ SC ST ᱠᱚᱣᱟᱜ? ᱱᱩᱠᱩᱣᱟᱜ ᱡᱟᱦᱟᱸ ᱡᱮᱱᱟᱨᱮᱞ ᱥᱚᱵᱚᱨᱱᱚ ᱠᱚᱣᱟᱜ ᱡᱟᱦᱟᱸ ᱠᱟᱛᱷᱟ ᱠᱟᱱᱟ ᱪᱮ ᱠᱨᱤᱢᱤ ᱞᱮᱭᱟᱨ ᱠᱚ ᱫᱚᱦᱚᱭ ᱢᱟ ST SC ᱨᱮ, ᱱᱚᱣᱟ ᱫᱚ ᱪᱮᱫ ᱠᱟᱱᱟ ᱪᱮ ᱢᱟᱱᱮ ᱡᱟᱦᱟᱸᱭ ᱯᱚᱨᱤᱵᱟᱨ ᱪᱮ ᱵᱟᱠᱷᱟᱱ ᱚᱸᱰᱮ ᱢᱟᱱᱮ ᱚᱱᱟ ᱢᱤᱫᱴᱟᱝ ᱯᱚᱨᱤᱵᱟᱨ ᱨᱮ 8 ᱞᱟᱠᱷ ᱠᱷᱚᱱ ᱪᱮᱛᱟᱱ ᱥᱟᱞᱟᱱᱟ ᱠᱚ ᱟᱨᱡᱟᱣᱮᱫᱼᱟ, ᱩᱱᱠᱩ ᱫᱚ ᱨᱤᱡᱟᱨᱵᱷᱮᱥᱚᱱ ᱠᱚ ᱠᱷᱚᱱ ᱥᱟᱦᱟᱜ ᱢᱟᱠᱚ᱾ ᱚᱱᱟ ᱠᱟᱱᱟ ᱠᱨᱤᱢᱤ ᱞᱮᱭᱟᱨ᱾ ᱦᱮᱸ ᱥᱮ, ᱚᱱᱟ ᱞᱟᱜᱟᱣ ᱞᱟᱹᱜᱤᱫ ᱠᱚ ᱪᱷᱩᱴᱟᱹᱣ ᱟᱠᱟᱱᱟ᱾ ᱟᱫᱚ ᱱᱚᱣᱟ ᱫᱚ ᱪᱮᱫ ᱠᱟᱱᱟ? 8 ᱞᱟᱠᱷ ᱴᱟᱠᱟ ᱪᱮ 10 ᱞᱟᱠᱷ ᱴᱟᱠᱟ, ᱱᱚᱣᱟ ᱢᱟ ᱢᱤᱫᱴᱟᱝ ᱤᱠᱳᱱᱚᱢᱤᱠ ᱤᱭᱟᱹ ᱠᱟᱱᱟ, ᱯᱷᱟᱭᱱᱮᱱᱥᱤᱭᱟᱞ ᱵᱮᱥᱤᱥ ᱨᱮ ᱠᱟᱱᱟ᱾ ᱟᱨ ᱡᱟᱦᱟᱸᱭ ᱤᱭᱟᱹ ᱠᱚ ᱠᱟᱹᱢᱤᱭᱮᱫᱼᱟ, ᱚᱱᱟ ᱟᱨᱟᱠᱪᱷᱚᱱ, ᱚᱱᱟ ᱫᱚ ᱠᱟᱱᱟ ᱤᱭᱟᱹ ᱨᱤᱯᱨᱮᱡᱮᱱᱴᱮᱥᱚᱱ, ᱡᱟᱦᱟᱸ ᱠᱚ ᱢᱮᱱᱟ ᱯᱨᱚᱛᱤᱱᱤᱫᱷᱤᱛᱣᱚ᱾ ᱚᱱᱟ ᱤᱭᱟᱹ ᱫᱤᱠ, ᱤᱭᱟᱹ ᱧᱮᱞ ᱟᱛᱮ ᱛᱷᱚᱲᱤ ᱪᱮ ᱜᱟᱨᱤᱵᱤ ᱦᱟᱴᱟᱣ ᱪᱮ ᱚᱱᱟ ᱨᱮᱸᱜᱮᱡ ᱱᱟᱪᱟᱨ ᱤᱭᱟᱹ ᱥᱟᱢᱵᱲᱟᱣ ᱠᱚ ᱞᱟᱹᱜᱤᱫ, ᱚᱱᱟ ᱫᱚ ᱛᱷᱚᱲᱤ ᱠᱟᱱᱟ᱾ ᱚᱱᱟ ᱵᱮᱵᱚᱥᱛᱷᱟ ᱨᱮ ᱚᱠᱟ ᱚᱠᱟ ᱦᱚᱲ, ᱡᱚᱛᱚ ᱥᱚᱢᱟᱡᱽ ᱨᱮᱱ ᱦᱚᱲ ᱠᱚᱠᱚ ᱥᱟᱢᱤᱞ ᱠᱟᱱᱟ ᱥᱮ ᱪᱚ ᱵᱟᱠᱚ ᱥᱟᱢᱤᱞ ᱠᱟᱱᱟ, ᱚᱱᱟ ᱞᱟᱹᱜᱤᱫ ᱠᱟᱱᱟ᱾ ᱚᱱᱟ ᱢᱤᱫᱴᱟᱝ ᱠᱟᱹᱴᱤᱡ ᱪᱩᱞᱩᱝ ᱠᱟᱛᱷᱟ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨ ᱚᱱᱟ ᱡᱟᱦᱟᱸ ᱞᱮᱠᱟ ᱠᱨᱤᱢᱤ ᱠᱟᱛᱷᱟ ᱵᱤᱱ ᱢᱮᱱ ᱠᱮᱜᱼᱟ, ᱠᱨᱤᱢᱤ ᱞᱮᱭᱟᱨ OBC ᱨᱮ ᱱᱤᱛᱚᱜ ᱞᱟᱜᱟᱣ ᱟᱠᱟᱱᱟ, ᱟᱫᱚ ᱚᱱᱟ ᱫᱚ ᱚᱥᱟᱝᱵᱤᱫᱷᱟᱱᱤᱠ ᱠᱟᱱᱟ ᱜᱚᱝᱠᱮ, ᱚᱥᱟᱝᱵᱤᱫᱷᱤᱠ ᱠᱟᱱᱟ᱾ ᱟᱨ ᱚᱱᱟ ᱫᱚ ᱤᱭᱟᱹ ᱡᱟᱦᱟᱸ ᱞᱮᱠᱟ ᱵᱤᱱ ᱢᱮᱱᱟ, ᱚᱱᱟ ᱥᱚᱨᱠᱟᱨ ᱜᱮ ᱢᱟᱱᱮ ᱡᱮᱱᱟᱨᱮᱞ ᱤᱭᱟᱹ ᱛᱮᱫ ᱠᱚ ᱟᱱᱫᱳᱞᱚᱱ ᱟᱛᱮᱫ ᱠᱚ ᱞᱟᱜᱟᱣ ᱟᱠᱟᱱᱟ ᱱᱚᱣᱟ ᱠᱨᱤᱢᱤ ᱞᱮᱭᱟᱨ᱾ ᱟᱫᱚ ᱵᱟᱭ ᱞᱟᱜᱟᱣ ᱨᱮᱱᱟᱜ ᱛᱟᱦᱮᱸ ᱠᱟᱱᱟ᱾ ᱟᱫᱚ OBC ᱩᱱᱟᱹᱜ ᱠᱮᱴᱮᱡ ᱛᱮ, ᱠᱮᱴᱮᱡ ᱥᱟᱺᱦᱤᱡ ᱟᱱᱫᱳᱞᱚᱱ ᱵᱟᱠᱚ ᱟᱱᱫᱳᱞᱚᱱ ᱫᱟᱲᱮ ᱞᱮᱱᱟ, ᱪᱮ ᱵᱟᱠᱷᱟᱱ ᱚᱱᱠᱟ ᱦᱚᱸᱠᱚ ᱫᱟᱲᱮᱭᱟᱜ ᱦᱩᱱᱟᱹᱝ, ᱡᱟᱦᱟᱸ 27% ᱛᱟᱦᱮᱸ ᱞᱮᱱᱟ, ᱚᱱᱟ ᱜᱚᱴᱟ 40% ᱠᱚ ᱥᱟᱵ ᱢᱟ ᱢᱮᱱᱛᱮ, ᱚᱱᱟ ᱦᱚᱸᱠᱚ ᱟᱱᱫᱳᱞᱚᱱ ᱦᱩᱭ ᱫᱟᱲᱮᱭᱟᱜᱼᱟ᱾ ᱟᱫᱚ ᱟᱠᱚ ᱟᱠᱚ ᱨᱮᱜᱮ ᱵᱟᱠᱚ ᱨᱮᱵᱮᱱ ᱢᱮᱱᱟᱜ ᱠᱚᱣᱟ ᱠᱚ, ᱟᱠᱚ ᱨᱮᱜᱮ ᱠᱚ ᱢᱤᱫᱴᱟᱝ ᱠᱚ ᱪᱮᱛᱟᱱ ᱡᱟᱹᱛᱤ ᱠᱚ ᱞᱟᱹᱭᱩᱜᱼᱟ, ᱟᱞᱮ ᱫᱚ ᱱᱚᱣᱟ ᱠᱚ ᱪᱷᱟᱹᱛᱨᱤᱭᱟᱹ ᱠᱟᱱᱟ, ᱟᱞᱮ ᱫᱚ ᱦᱟᱱᱟ ᱪᱷᱟᱹᱛᱨᱤᱭᱟᱹ ᱠᱟᱱᱟ, ᱚᱱᱠᱟ ᱠᱚ ᱞᱟᱹᱭᱩᱜᱼᱟ᱾ ᱮᱱᱠᱷᱟᱱ ᱟᱠᱚ ᱨᱮᱦᱚᱸ ᱠᱚᱢᱯᱞᱤᱴᱞᱤ ᱟᱭᱰᱤᱭᱳᱞᱚᱡᱤ ᱵᱟᱭ ᱵᱩᱡᱷᱟᱹᱣ ᱧᱟᱢ ᱟᱠᱟᱫ ᱠᱚ ᱟᱠᱚ ᱦᱚᱸ, ᱟᱠᱚ ᱟᱠᱚ ᱨᱮᱜᱮ᱾ ᱟᱨ ᱟᱠᱚ ᱥᱟᱞᱟᱜ ᱦᱚᱸ ᱱᱟᱦᱟᱪᱟᱨ ᱟᱨ ᱵᱷᱮᱫᱽᱵᱷᱟᱣ ᱦᱩᱭᱩᱜᱼᱟ, ᱚᱱᱟ ᱦᱚᱸ ᱠᱚ ᱵᱟᱠᱚ ᱴᱷᱤᱠᱟᱹ ᱧᱟᱢᱟ᱾ ᱮᱱᱠᱷᱟᱱ ᱱᱩᱠᱩ ᱫᱚ ᱠᱟᱹᱴᱤᱡ ᱞᱩᱡᱽ, ᱟᱹᱣᱨᱤ ᱠᱚ ᱮᱵᱷᱮᱱᱚᱜᱼᱟ OBC ᱠᱚ, ᱵᱟᱹᱭ ᱵᱟᱹᱭ ᱛᱮ ᱱᱟᱦᱟᱜ ᱠᱚ ᱮᱵᱷᱮᱱᱚᱜᱼᱟ᱾ ᱟᱨ ᱟᱫᱚ ᱡᱟᱹᱥᱛᱤ ᱠᱚ ᱮᱵᱷᱮᱱ ᱟᱠᱟᱱᱟ, SC ST ᱠᱚᱜᱮ ᱠᱚ ᱮᱵᱷᱮᱱ ᱟᱠᱟᱱᱟ ᱱᱤᱛᱚᱜ ᱫᱚ, OBC ᱫᱚ ᱟᱹᱣᱨᱤᱭᱟ᱾ ᱟᱪᱪᱷᱟ, ᱟᱪᱪᱷᱟ᱾ ᱛᱚ ᱟᱹᱞᱤᱧᱟᱜ ᱢᱩᱪᱟᱹᱫ ᱠᱩᱠᱞᱤ, ᱡᱮ ᱜᱚᱝᱠᱮ, ᱱᱤᱛᱚᱜ ᱱᱚᱣᱟ ᱚᱠᱛᱚ ᱨᱮ ᱡᱮᱞᱮᱠᱟ ᱨᱤᱡᱟᱨᱵᱷᱮᱥᱚᱱ ᱪᱟᱵᱟ ᱨᱮᱱᱟᱜ ᱡᱮᱞᱮᱠᱟ ᱠᱚ ᱪᱷᱩᱴᱟᱹᱣ ᱠᱟᱱᱟ ᱠᱚ, ᱢᱟᱱᱮ ᱡᱮᱞᱮᱠᱟ ᱱᱩᱠᱩ ᱧᱮᱞᱚᱜ ᱠᱟᱱᱟ, ᱛᱚ ᱱᱚᱣᱟ ᱚᱠᱛᱚ ᱨᱮ ᱟᱵᱚ ᱠᱚ SC ST ᱠᱚᱣᱟᱜ ᱪᱮᱫ ᱠᱚᱨᱟᱣ ᱞᱟᱹᱠᱛᱤ ᱠᱟᱱᱟ ᱵᱮᱱ ᱢᱚᱱᱮᱭᱟ? ᱪᱮᱫ ᱞᱮᱠᱟ ᱠᱟᱛᱮ ᱪᱮᱸᱜᱷᱟ ᱞᱟᱹᱠᱛᱤ ᱠᱟᱱᱟ? ᱢᱮᱱ ᱡᱤᱱᱤᱥ ᱫᱚ ᱱᱚᱣᱟ ᱠᱟᱱ ᱜᱮᱭᱟ ᱜᱚᱝᱠᱮ, ᱡᱟᱦᱟᱸ ᱞᱮᱠᱟ ᱟᱵᱚ SC ST, ᱚᱱᱟ ᱨᱮᱭᱟᱜ ᱡᱟᱦᱟᱸ ᱟᱣᱮᱨᱱᱮᱥ, ᱡᱟᱦᱟᱸ ᱞᱮᱠᱟ ᱱᱤᱛᱚᱜ ᱵᱤᱱ ᱨᱮᱠᱚᱨᱰᱮᱜᱼᱟ, ᱟᱵᱚ ᱟᱞᱟᱝ ᱞᱟᱝ ᱠᱟᱛᱷᱟᱜ ᱠᱟᱱᱟ ᱜᱚᱝᱠᱮ, ᱦᱮᱸ ᱥᱮ? ᱚᱱᱠᱟ ᱜᱮ ᱪᱮᱫ ᱞᱮᱠᱟ ᱵᱚᱱ ᱮᱡᱩᱠᱮᱴ ᱫᱟᱲᱮᱭᱟᱠᱚᱣᱟ, ᱟᱣᱮᱨᱱᱮᱥ ᱟᱨ ᱚᱱᱟ ᱪᱮᱸᱜᱷᱟ ᱫᱟᱲᱮᱭᱟᱠᱚᱣᱟ ᱵᱚᱱ ᱡᱟᱦᱟᱸᱭ ᱢᱟᱫᱽᱫᱷᱚᱢ ᱛᱮᱜᱮ, ᱥᱳᱥᱟᱞ ᱢᱤᱰᱤᱭᱟ ᱢᱟᱫᱽᱫᱷᱚᱢ ᱛᱮ, ᱪᱮ ᱵᱟᱠᱷᱟᱱ ᱚᱲᱟᱜ ᱥᱩᱨ ᱨᱮ ᱵᱟᱦᱨᱮ ᱰᱟᱦᱟᱨ ᱠᱚᱨᱮ ᱵᱚᱱ ᱜᱟᱯᱟᱞᱢᱟᱨᱟᱣ ᱟᱛᱮ ᱱᱚᱣᱟ ᱵᱟᱨᱮᱛᱮ ᱵᱚᱱ ᱦᱚᱲ ᱠᱚᱵᱚᱱ ᱪᱮᱸᱜᱷᱟ ᱫᱟᱲᱮᱭᱟᱠᱚᱣᱟ, ᱪᱮ ᱨᱤᱡᱟᱨᱵᱷᱮᱥᱚᱱ ᱪᱮᱫ ᱠᱟᱱᱟ, ᱪᱮ ᱟᱵᱚ SC ST ᱠᱚ ᱞᱟᱹᱜᱤᱫ ᱛᱤᱱᱟᱹᱜ ᱤᱢᱯᱚᱨᱴᱮᱱᱴ ᱟᱨ ᱟᱥᱚᱞ ᱡᱤᱱᱤᱥ ᱠᱟᱱᱟ, ᱚᱱᱟ ᱞᱟᱹᱜᱤᱫ ᱟᱣᱮᱨᱱᱮᱥ ᱯᱷᱮᱞᱟᱣ ᱫᱚᱨᱠᱟᱨᱚᱜ ᱠᱟᱱᱟ ᱜᱚᱝᱠᱮ᱾ ᱢᱮᱱ ᱡᱤᱱᱤᱥ ᱫᱚ ᱱᱚᱣᱟ, ᱦᱮᱸ ᱥᱮ? ᱟᱨ ᱚᱱᱟ ᱱᱤᱛᱚᱜ ᱦᱩᱭᱩᱜ ᱠᱟᱱᱟ ᱡᱟᱦᱟᱸᱭ ᱢᱟᱦᱚᱞ, ᱚᱱᱟ ᱞᱟᱹᱜᱤᱫ ᱦᱚᱸ ᱠᱟᱹᱴᱤᱡ ᱵᱚᱱ ᱠᱟᱛᱷᱟ ᱧᱚᱜ ᱢᱟ ᱟᱵᱚ ᱟᱵᱚ ᱛᱟᱞᱟᱛᱮ, ᱟᱨ ᱚᱱᱟ ᱟᱵᱚᱣᱟᱜ ᱪᱮᱫ ᱞᱮᱠᱟ ᱟᱵᱚ ᱱᱟᱜᱟᱢᱮᱫ ᱵᱚᱱᱟ ᱠᱚ, ᱚᱱᱟ ᱨᱤᱡᱟᱨᱵᱷᱮᱥᱚᱱ ᱟᱵᱚᱣᱟᱜ ᱱᱟᱜᱟᱢ ᱨᱮᱜᱮ ᱠᱟᱛᱷᱟ ᱠᱟᱱᱟ ᱱᱚᱣᱟ ᱫᱚ᱾ ᱮᱱᱠᱷᱟᱱ ᱚᱱᱟ ᱠᱚ ᱵᱚᱱ ᱵᱩᱡᱷᱟᱹᱣ ᱢᱟ, ᱦᱮᱸ ᱥᱮ? ᱡᱟᱦᱟᱸ ᱠᱚᱠᱚ ᱵᱩᱡᱷᱟᱹᱣ ᱧᱟᱢ ᱟᱠᱟᱫ ᱠᱚ ᱩᱱᱠᱩ, ᱛᱷᱤᱨ ᱟᱛᱮᱫ ᱫᱚ ᱵᱟᱭ ᱜᱟᱱᱚᱜᱼᱟ ᱠᱟᱛᱷᱟ᱾ ᱟᱵᱚ ᱚᱱᱟ ᱠᱟᱹᱴᱤᱡ ᱵᱚᱱ ᱠᱟᱛᱷᱟ ᱧᱚᱜᱚᱜ ᱢᱟ ᱟᱵᱚ ᱟᱵᱚ ᱛᱟᱞᱟ ᱨᱮ᱾ ᱱᱚᱣᱟ ᱫᱚ ᱢᱮᱱ ᱡᱤᱱᱤᱥ ᱠᱟᱱᱟ, ᱢᱟᱱᱮ ᱟᱣᱮᱨᱱᱮᱥ ᱡᱟᱦᱟᱸ ᱵᱚᱱ ᱢᱮᱱᱟ, ᱦᱮᱸ ᱥᱮ? ᱱᱚᱣᱟ ᱜᱮ ᱢᱟᱱᱮ ᱤᱭᱟᱹ ᱵᱚᱱ ᱤᱭᱟᱹ ᱫᱟᱲᱮᱭᱟᱜᱼᱟ, ᱱᱚᱣᱟ ᱨᱮᱱᱟᱜ ᱟᱣᱮᱨᱱᱮᱥ ᱜᱮ ᱢᱮᱱ᱾ ᱦᱳᱭ, ᱦᱳᱭ᱾ ᱮᱠᱟᱞ ᱜᱮ᱾ ᱛᱚ ᱟᱨᱚ ᱢᱩᱪᱟᱹᱫ ᱨᱮ ᱡᱩᱫᱤ ᱵᱟᱨ ᱯᱮ ᱠᱟᱛᱷᱟ ᱵᱮᱱ ᱞᱟᱹᱭ ᱠᱷᱟᱱ, ᱞᱟᱹᱭ ᱵᱮᱱ, ᱚᱱᱟ ᱯᱚᱨ ᱦᱟᱸᱜ ᱱᱚᱣᱟ ᱡᱟᱦᱟᱸ ᱵᱷᱤᱰᱤᱭᱳ ᱠᱟᱱᱟ, ᱛᱚᱠᱷᱚᱱ ᱢᱩᱪᱟᱹᱫ ᱦᱩᱭᱩᱜᱼᱟ᱾ ᱮᱱᱠᱷᱟᱱ ᱟᱹᱞᱤᱧᱟᱜ ᱢᱟᱱᱮ ᱢᱩᱪᱟᱹᱫ ᱨᱮᱫᱚ ᱱᱚᱣᱟ ᱜᱮᱞᱤᱧ ᱢᱮᱱᱟ ᱜᱚᱢᱠᱮ, ᱡᱮ ᱡᱟᱦᱟᱸᱭ ᱱᱩᱠᱩ ᱥᱚᱵᱚᱨ ᱪᱮ ᱡᱮᱱᱟᱨᱮᱞ ᱥᱳ-ᱠᱚᱞᱰ ᱠᱚ ᱢᱮᱱᱟᱜ ᱠᱚᱣᱟ, ᱩᱱᱠᱩ ᱫᱚ ᱠᱷᱟᱹᱞᱤ ᱪᱷᱩᱴᱟᱹᱣ ᱠᱚᱜᱼᱟ ᱠᱚ, ᱦᱮᱸ ᱥᱮ? ᱟᱫᱚ ᱟᱯᱱᱟᱨᱟᱜ ᱠᱟᱹᱢᱤ ᱫᱚ ᱱᱚᱣᱟ ᱠᱟᱱᱟ ᱡᱮ ᱪᱮᱫ ᱞᱮᱠᱟ ᱵᱚᱱ ᱟᱵᱚᱣᱟᱜ ᱡᱟᱦᱟᱸ ᱵᱮᱵᱚᱥᱛᱷᱟ ᱠᱟᱱᱟ, ᱟᱨ ᱟᱵᱚ ᱱᱩᱠᱨᱤ ᱪᱟᱹᱠᱨᱤ ᱪᱮ ᱵᱟᱠᱷᱟᱱ ᱵᱤᱡᱽᱱᱮᱥ ᱠᱚᱨᱮ ᱵᱚᱱ ᱥᱮᱬᱟᱜ ᱢᱟ, ᱟᱨ ᱟᱵᱚᱨᱤᱱ ᱡᱟᱦᱟᱸ ᱛᱤᱱᱟᱹᱜ ᱥᱚᱠᱪᱷᱚᱢ ᱠᱚ ᱢᱮᱱᱟᱜ ᱠᱚᱣᱟ, ᱟᱵᱚᱣᱟᱜ ᱥᱚᱢᱟᱡᱽ ᱥᱮᱵᱟ ᱨᱮ ᱪᱮᱫ ᱞᱮᱠᱟ ᱟᱵᱚᱨᱤᱱ ᱦᱚᱲ ᱠᱚᱵᱚᱱ ᱨᱟᱠᱟᱵ ᱫᱟᱲᱮᱭᱟᱠᱚᱣᱟ, ᱚᱱᱟ ᱨᱮᱜᱮ ᱵᱚᱱ ᱪᱷᱩᱴᱟᱹᱣ ᱠᱚᱜ ᱢᱟ᱾ ᱩᱱᱠᱩᱣᱟᱜ ᱤᱭᱟᱹ ᱨᱮᱫᱚ ᱟᱞᱚ ᱵᱚᱱ ᱰᱟᱭᱵᱷᱟᱨᱴᱚᱜ ᱢᱟ, ᱩᱱᱠᱩ ᱫᱚ ᱚᱱᱠᱟᱱ ᱜᱮᱭᱟ ᱠᱚ, ᱦᱮᱸᱥᱮ? ᱟᱨ ᱟᱵᱚᱨᱤᱱ ᱦᱚᱲ ᱠᱚ ᱛᱟᱞᱟᱛᱮ ᱡᱟᱦᱟᱸ ᱨᱤᱯᱨᱮᱡᱮᱱᱴᱮᱥᱚᱱ ᱪᱮ ᱨᱤᱡᱟᱨᱵᱷᱮᱥᱚᱱ ᱠᱚᱣᱟᱜ ᱢᱟᱱᱮ ᱡᱟᱦᱟᱸ ᱱᱚᱞᱮᱡᱽ ᱢᱮᱱᱟᱜᱼᱟ, ᱚᱱᱟ ᱵᱚᱱ ᱯᱟᱥᱱᱟᱣ ᱢᱟ ᱡᱟᱹᱥᱛᱤ ᱛᱮ ᱡᱟᱹᱥᱛᱤ᱾ ᱡᱮ ᱡᱟᱦᱟᱸ ᱟᱵᱚᱨᱤᱱ ᱢᱟᱦᱟᱯᱩᱨᱩᱥ ᱠᱚ ᱢᱮᱱᱟᱜ ᱠᱚᱣᱟ, ᱚᱠᱚᱭ ᱠᱚᱠᱚ ᱨᱤᱡᱟᱨᱵᱷᱮᱥᱚᱱ ᱠᱚᱨᱮ ᱠᱚ ᱟᱠᱚᱣᱟᱜ ᱵᱷᱟᱹᱜᱤᱫᱟᱨᱤ ᱛᱟᱦᱮᱸ ᱞᱮᱱᱟ, ᱡᱟᱦᱟᱸ ᱞᱮᱠᱟ ᱵᱟᱵᱟ ᱥᱟᱦᱮᱵᱽ ᱟᱢᱵᱮᱰᱠᱟᱨ ᱠᱚ ᱦᱩᱭᱮᱱᱟᱭ, ᱟᱵᱚᱨᱤᱱ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱦᱩᱭᱮᱱᱟᱭ, ᱱᱩᱠᱩ ᱠᱚᱣᱟᱜ ᱪᱮᱫ ᱞᱮᱠᱟ ᱮᱱᱮᱢ ᱛᱟᱦᱮᱸ ᱞᱮᱱᱟ, ᱚᱱᱟ ᱠᱚᱵᱚᱱ ᱠᱟᱛᱷᱟᱜ ᱢᱟ, ᱚᱱᱟ ᱠᱚᱵᱚᱱ ᱪᱤᱨᱜᱟᱹᱞ ᱦᱚᱪᱚ ᱠᱚᱢᱟ ᱟᱵᱚᱨᱤᱱ ᱦᱚᱲ ᱠᱚ᱾ ᱚᱱᱟ ᱟᱹᱰᱤ ᱟᱥᱚᱞ ᱠᱟᱛᱷᱟ ᱠᱟᱱᱟ᱾ ᱱᱚᱣᱟ ᱠᱚ ᱵᱟᱠᱚ ᱴᱷᱤᱠᱟᱹᱭ ᱠᱷᱟᱱ ᱚᱱᱟ ᱨᱮᱭᱟᱜ ᱩᱫᱽᱫᱮᱥ ᱦᱚᱸ ᱵᱟᱠᱚ ᱴᱷᱤᱠᱟᱹᱭᱟ ᱟᱨ ᱚᱱᱟ ᱨᱮᱭᱟᱜ ᱡᱟᱦᱟᱸ ᱥᱩᱵᱤᱫᱷᱟ ᱠᱟᱱᱟ ᱚᱱᱟ ᱦᱚᱸᱠᱚ ᱵᱟᱠᱚ ᱦᱟᱛᱟᱣ ᱫᱟᱲᱮᱭᱟᱜᱼᱟ ᱜᱚᱢᱠᱮ᱾ ᱮᱱᱠᱷᱟᱱ ᱟᱵᱚᱣᱟᱜ ᱥᱚᱢᱟᱡᱽ ᱜᱮ ᱯᱟᱹᱪᱷᱞᱟᱹ ᱥᱮᱫᱚᱜᱼᱟ᱾ ᱮᱱᱠᱷᱟᱱ ᱟᱵᱚᱨᱤᱱ ᱡᱟᱦᱟᱸ ᱠᱚᱠᱚ ᱥᱚᱠᱪᱷᱚᱢ ᱠᱟᱱᱟ ᱪᱮ ᱟᱵᱚᱨᱤᱱ ᱠᱚ ᱫᱟᱲᱮ ᱦᱚᱲ ᱢᱮᱱᱟᱜ ᱠᱚᱣᱟ, ᱩᱱᱠᱩᱣᱟᱜ ᱢᱟᱱᱮ ᱠᱚᱨᱛᱚᱵᱽᱵᱚ ᱛᱟᱦᱮᱱ ᱠᱟᱱᱟ ᱪᱮ ᱡᱟᱦᱟᱸᱭ ᱢᱟᱫᱽᱫᱷᱚᱢ ᱪᱮ ᱡᱟᱦᱟᱸ ᱞᱮᱠᱟ ᱱᱤᱛᱚᱜ ᱵᱚᱱ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱫᱚᱦᱚᱭᱮᱫᱼᱟ ᱠᱟᱛᱷᱟ, ᱪᱮ ᱵᱟᱠᱷᱟᱱ ᱡᱟᱦᱟᱸ ᱞᱮᱠᱟ ᱦᱚᱨ ᱰᱟᱦᱟᱨ ᱠᱚᱛᱮ ᱪᱮ ᱵᱟᱠᱷᱟᱱ ᱚᱠᱟ ᱤᱭᱟᱹ ᱥᱴᱮᱡᱽ ᱠᱚᱨᱮ ᱵᱚᱱ ᱱᱚᱣᱟ ᱠᱚᱵᱚᱱ ᱫᱚᱦᱚᱭ ᱢᱟ ᱠᱟᱛᱷᱟ, ᱟᱵᱚᱨᱮᱱ ᱢᱟᱦᱟᱯᱩᱨᱩᱥ ᱠᱚ ᱪᱮᱫ ᱞᱮᱠᱟ ᱨᱤᱡᱟᱨᱵᱷᱮᱥᱚᱱ ᱠᱚᱨᱮ ᱠᱚ ᱞᱟᱹᱲᱦᱟᱹᱭ ᱞᱮᱜᱼᱟ, ᱪᱮ ᱵᱟᱠᱷᱟᱱ ᱥᱚᱝᱵᱤᱫᱷᱟᱱ ᱥᱚᱵᱷᱟ, ᱡᱚᱛᱚᱣᱟᱜ ᱠᱚ ᱠᱟᱛᱷᱟ ᱢᱟ᱾ ᱮᱱᱠᱷᱟᱱ ᱟᱵᱚᱨᱮᱱ ᱦᱚᱲ ᱠᱚ ᱱᱚᱣᱟ ᱠᱚᱠᱚ ᱮᱵᱷᱮᱱᱚᱜᱼᱟ ᱟᱨ ᱚᱱᱟ ᱞᱟᱹᱜᱤᱫ ᱢᱟᱱᱮ ᱡᱟᱹᱥᱛᱤ ᱠᱚ ᱢᱟᱱᱮ ᱡᱟᱜᱽᱨᱩᱠᱚᱜᱼᱟ ᱠᱚ᱾ ᱱᱚᱣᱟ ᱜᱮ ᱢᱮᱱ ᱡᱤᱱᱤᱥ ᱠᱟᱱᱟ᱾ ᱟᱨ ᱚᱱᱟ ᱥᱟᱶᱛᱮ ᱟᱹᱰᱤ ᱜᱟᱱ ᱛᱟᱦᱮᱱᱟ ᱟᱵᱚᱣᱟᱜ ᱥᱚᱢᱟᱡᱽ ᱥᱮᱵᱟ, ᱟᱨᱦᱚᱸ ᱢᱟᱱᱮ ᱟᱵᱚᱣᱟᱜ, ᱟᱵᱚᱨᱮᱱ ᱢᱟᱱᱮ ᱪᱮᱫ ᱞᱮᱠᱟ ᱤᱭᱟᱹ ᱠᱚᱞᱮ ᱵᱚᱱ ᱟᱱᱫᱳᱞᱚᱱ ᱫᱟᱲᱮᱭᱟᱜᱼᱟ, ᱡᱟᱦᱟᱸ ᱞᱮᱠᱟ ᱜᱤᱫᱽᱨᱟᱹ ᱠᱚᱣᱟᱜ ᱮᱡᱩᱠᱮᱥᱚᱱ ᱨᱮ ᱥᱚᱨᱠᱟᱨ ᱴᱷᱮᱱ ᱢᱟᱱᱮ ᱨᱚᱲ ᱪᱮ ᱥᱠᱩᱞ ᱵᱮᱥᱛᱮ ᱛᱟᱦᱮᱱ ᱢᱟ᱾ ᱱᱤᱛᱚᱜ ᱪᱮᱫ ᱞᱮᱠᱟ CJP ᱮᱦᱚᱵ ᱟᱠᱟᱫᱼᱟ, ᱥᱠᱩᱞ ᱴᱷᱤᱠ ᱠᱟᱨᱚ ᱟᱱᱫᱳᱞᱚᱱ ᱞᱮᱠᱟ, ᱦᱮᱸ ᱥᱮ, ᱜᱤᱫᱽᱨᱟᱹ ᱠᱚ ᱞᱟᱹᱜᱤᱫ᱾ ᱚᱱᱠᱟ ᱚᱱᱠᱟ ᱦᱚᱸᱵᱚᱱ ᱧᱮᱞ ᱢᱟ, ᱞᱟᱹᱠᱛᱤᱜ ᱠᱟᱱ ᱜᱮᱭᱟ ᱪᱮ ᱟᱵᱚᱨᱮᱱ ᱜᱤᱫᱽᱨᱟᱹ ᱠᱚ ᱱᱟᱯᱟᱭ ᱵᱮᱥ ᱮᱡᱩᱠᱮᱥᱚᱱ ᱥᱤᱠᱪᱷᱟ ᱠᱚ ᱧᱟᱢ ᱢᱟ, ᱦᱮᱸ ᱥᱮ᱾ ᱱᱚᱣᱟ ᱠᱚ ᱟᱹᱰᱤ ᱞᱟᱹᱠᱛᱤᱜ ᱠᱟᱱᱟ᱾ ᱟᱨ ᱟᱵᱚᱨᱮᱱ ᱡᱟᱦᱟᱸ ᱠᱚ ᱫᱟᱲᱮ ᱦᱚᱲ ᱠᱟᱱᱟ, ᱩᱱᱠᱩ ᱦᱚᱸᱠᱚ ᱠᱟᱹᱴᱤᱡ ᱠᱚ ᱥᱟᱨᱦᱟᱣ ᱢᱟᱵᱚ, ᱦᱮᱸ ᱥᱮ᱾ ᱦᱳᱭ᱾ ᱮᱠᱟᱞ ᱜᱮ ᱜᱚᱝᱠᱮ, ᱟᱨ ᱛᱚ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ ᱟᱨ ᱱᱤᱱᱟᱹᱜ ᱫᱷᱟᱹᱵᱤᱡ ᱯᱮ ᱧᱮᱞ ᱠᱮᱫ ᱛᱟᱵᱚᱱᱟ, ᱛᱚ ᱟᱯᱮ ᱠᱚᱴᱷᱮᱱ ᱟᱨᱫᱟᱥ ᱛᱟᱦᱮᱱ ᱠᱟᱱᱟ, ᱟᱯᱮ ᱠᱚᱣᱟᱜ ᱫᱤᱥ ᱦᱩᱫᱤᱥ ᱱᱚᱣᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱦᱮᱸ, ᱱᱚᱣᱟ ᱵᱷᱤᱰᱤᱭᱳ ᱞᱟᱭᱤᱠ ᱛᱚᱨᱟᱭ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱟᱨ ᱢᱤᱫ ᱠᱟᱛᱷᱟ, ᱡᱮ ᱡᱟᱦᱟᱸᱭ ᱠᱚ ᱡᱩᱫᱤ ᱟᱵᱚ ᱠᱚ ᱥᱟᱶ ᱜᱟᱯᱟᱞᱢᱟᱨᱟᱣ ᱥᱟᱱᱟ ᱵᱚᱱᱟ ᱥᱮ ᱡᱟᱦᱟᱱᱟᱜ ᱠᱟᱛᱷᱟ ᱫᱚᱦᱚ ᱥᱟᱱᱟ ᱵᱚᱱᱟ, ᱦᱮᱸ, ᱛᱚ ᱱᱚᱣᱟ ᱡᱟᱦᱟᱸ ᱦᱳᱣᱟᱴᱥᱮᱯ ᱜᱨᱩᱯ ᱯᱮ ᱧᱮᱞᱮᱫ ᱛᱟᱵᱚᱱᱟ ᱥᱟᱱᱛᱟᱲ ᱠᱚᱣᱟᱜ ᱠᱟᱛᱷᱟ, ᱱᱚᱣᱟ ᱦᱳᱣᱟᱴᱥᱮᱯ ᱜᱨᱩᱯ ᱨᱮ ᱡᱚᱭᱮᱱ ᱛᱟᱵᱚᱱ ᱯᱮ, ᱞᱤᱝᱠ ᱠᱚᱢᱮᱱᱴ ᱵᱚᱠᱥ ᱨᱮ ᱟᱨ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ᱾ ᱛᱚ ᱢᱩᱪᱟᱹᱫ ᱨᱮ ᱡᱤᱜᱽᱜᱟᱥ ᱜᱚᱝᱠᱮ, ᱟᱵᱮᱱ ᱟᱹᱰᱤ ᱟᱭᱢᱟ ᱥᱟᱨᱦᱟᱣ ᱜᱮ, ᱟᱵᱮᱱᱟᱜ ᱫᱟᱢᱟᱱ ᱚᱠᱛᱚ ᱮᱢ ᱠᱟᱛᱮ ᱱᱚᱣᱟ ᱪᱮᱱᱮᱞ ᱨᱮ ᱠᱟᱛᱷᱟ ᱵᱮᱱ ᱫᱚᱦᱚ ᱠᱮᱫᱟ᱾ ᱛᱚ ᱢᱟ ᱛᱚᱵᱮ, ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱚᱧᱡᱚᱭ ᱦᱮᱢᱵᱨᱚᱢ ᱜᱚᱢᱠᱮ ᱟᱨ ᱧᱮᱧᱮᱞ ᱵᱚᱭᱦᱟ ᱢᱤᱥᱤ ᱠᱚ ᱡᱚᱦᱟᱨ ᱜᱮ, ᱟᱨ ᱟᱹᱰᱤ ᱟᱹᱰᱤ ᱥᱟᱨᱦᱟᱣ, ᱟᱨ ᱟᱹᱰᱤ ᱥᱟᱨᱦᱟᱣ ᱜᱚᱢᱠᱮ᱾ ᱦᱮᱸ, ᱡᱚᱦᱟᱨ᱾ ᱡᱚᱦᱟᱨ ᱜᱮ ᱜᱚᱢᱠᱮ᱾